ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱡᱟᱠᱟᱛ ᱨᱮ ᱠᱳᱵᱷᱤᱰ-19 ᱟᱡᱟᱨ ᱠᱷᱚᱱ ᱥᱟᱭᱠᱟᱲᱟ 51.07 ᱦᱟᱹᱴᱤᱧ ᱨᱩᱜᱤ ᱠᱚ ᱯᱷᱟᱹᱨᱭᱟᱹ ᱟᱠᱟᱱᱟ᱾ ᱯᱷᱟᱹᱨᱭᱟᱹ ᱟᱠᱟᱱ ᱨᱩᱜᱤ ᱠᱚᱣᱟᱜ ᱞᱮᱠᱷᱟ ᱫᱚ ᱦᱩᱭᱩᱜ ᱠᱟᱱᱟ 1,69,798 ᱦᱚᱲ᱾ ᱯᱟᱨᱚᱢᱮᱱ 24 ᱜᱷᱚᱱᱴᱟ ᱨᱮᱠᱚ ᱵᱮᱥ ᱨᱩᱣᱟᱹᱲ ᱟᱠᱟᱱᱟ 7,419 ᱦᱚᱲ᱾ ᱫᱤᱥᱚᱢ ᱡᱟᱠᱟᱛ ᱨᱮᱱᱟᱜ ᱡᱩᱫᱟᱹ ᱡᱩᱫᱟᱹ ᱦᱟᱥᱯᱟᱛᱟᱞ ᱠᱚᱨᱮ ᱱᱤᱛᱚᱜ 1,53,106 ᱦᱚᱲᱟᱜ ᱛᱤᱠᱤᱪᱷᱟ ᱦᱩᱭᱩᱜ ᱠᱟᱱ ᱛᱟᱠᱚᱣᱟ᱾ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ ᱡᱮ ᱯᱟᱨᱚᱢᱮᱱ 24 ᱜᱷᱚᱱᱴᱟ ᱨᱮ 11,502 ᱦᱚᱲ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱫᱤᱥᱚᱢ ᱡᱟᱠᱟᱛ ᱨᱮ ᱱᱤᱛ ᱫᱷᱟᱹᱵᱤᱡ ᱛᱮ ᱠᱳᱨᱳᱱᱟ ᱟᱡᱟᱨ ᱨᱮ ᱯᱟᱲᱟᱣ ᱟᱠᱟᱱ ᱠᱚ ᱦᱚᱲᱟᱜ ᱞᱮᱠᱷᱟ ᱫᱚ ᱦᱩᱭᱩᱜ ᱠᱟᱱᱟ 3,32,424᱾ ᱜᱚᱡ ᱟᱠᱟᱱ ᱠᱚ ᱦᱚᱲᱟᱜ ᱞᱮᱠᱷᱟ ᱫᱚ ᱦᱩᱭᱩᱜ ᱠᱟᱱᱟ 9,520, ᱡᱟᱦᱟᱸ ᱨᱮᱱᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ ᱢᱚᱴᱷᱮ 2.86᱾ Indian Council of Medical Research, ICMR ᱯᱟᱦᱴᱟ ᱠᱷᱚᱱ ᱞᱟᱹᱭ ᱟᱠᱟᱱᱟ ᱡᱮ ᱫᱤᱥᱚᱢ ᱨᱮᱱᱟᱜ ᱡᱩᱫᱟᱹ ᱡᱩᱫᱟᱹ ᱞᱮᱵᱚᱨᱮᱴᱚᱨᱤ ᱠᱚᱨᱮ ᱯᱟᱨᱚᱢᱮᱱ 24 ᱜᱷᱚᱱᱴᱟ ᱨᱮ 1,15,519 ᱜᱚᱴᱟᱝ ᱥᱮᱢᱯᱮᱞ ᱵᱤᱰᱟᱹᱣ ᱦᱩᱭ ᱟᱠᱟᱱᱟ᱾ ᱱᱮ ᱫᱷᱟᱹᱵᱤᱡ ᱛᱮ ᱞᱮᱠᱷᱟ ᱜᱩᱴ 57,73,133 ᱜᱚᱴᱟᱝ ᱥᱮᱢᱯᱮᱞ ᱵᱤᱰᱟᱹᱣ ᱦᱩᱭ ᱟᱠᱟᱱᱟ᱾ ICMR ᱫᱚ ᱠᱳᱵᱷᱤᱰ-19 ᱨᱮᱱᱟᱜ ᱵᱤᱰᱟᱹᱣ ᱵᱟᱲᱦᱟᱣ ᱞᱟᱹᱜᱤᱫ ᱛᱮ ᱟᱨᱦᱚᱸ ᱱᱟᱣᱟ ᱱᱟᱣᱟ ᱞᱮᱵᱚᱨᱮᱴᱚᱨᱤ ᱠᱚ ᱦᱮᱸ ᱥᱟᱭ ᱮ ᱮᱢ ᱟᱠᱟᱫ ᱠᱚᱣᱟ᱾ ᱫᱤᱥᱚᱢ ᱡᱟᱠᱟᱛ ᱨᱮ ᱱᱮ ᱫᱷᱟᱹᱵᱤᱡ ᱛᱮ 633 ᱜᱚᱴᱟᱝ ᱥᱚᱨᱠᱟᱨᱤ ᱟᱨ 248 ᱜᱚᱴᱟᱝ ᱵᱮᱥᱚᱨᱠᱟᱨᱤ ᱞᱮᱵᱚᱨᱮᱴᱚᱨᱤ ᱠᱚᱨᱮ ᱚᱱᱟ ᱵᱤᱰᱟᱹᱣ ᱫᱚ ᱦᱩᱭᱩᱜ ᱠᱟᱱᱟ᱾ ᱞᱟᱹᱭ ᱛᱚᱨᱟ ᱜᱟᱱᱚᱜᱼᱟ ᱡᱮ ᱫᱷᱟᱹᱨᱛᱤ ᱡᱟᱠᱟᱛ ᱨᱮ ᱱᱮ ᱫᱷᱟᱹᱵᱤᱡ ᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱ ᱦᱚᱲᱟᱜ ᱞᱮᱠᱷᱟ ᱫᱚ 79,96,900 ᱯᱟᱨᱚᱢ ᱟᱠᱟᱱᱟ᱾ 41,29,121 ᱦᱚᱲ ᱵᱮᱥ ᱠᱟᱛᱮ ᱚᱲᱟᱜ ᱠᱚ ᱨᱩᱣᱟᱹᱲ ᱟᱠᱟᱱᱟ ᱟᱨ 4,35,600 ᱠᱷᱚᱱ ᱦᱚᱸ ᱰᱷᱮᱨ ᱦᱚᱲ ᱠᱚ ᱦᱟᱱᱟᱯᱩᱨᱤ ᱟᱠᱟᱱᱟ᱾ ᱱᱮ ᱫᱷᱟᱹᱵᱤᱡ ᱛᱮ ᱢᱟᱨᱠᱤᱱ ᱡᱩᱠᱛᱚᱨᱟᱥᱴᱨᱚ ᱫᱤᱥᱚᱢ ᱨᱮ ᱡᱷᱚᱛᱚᱢ ᱠᱷᱚᱱ ᱰᱷᱮᱨ 1,17,858 ᱦᱚᱲ ᱠᱚ ᱜᱚᱡ ᱟᱠᱟᱱᱟ᱾ ᱤᱱᱟᱹ ᱛᱟᱭᱚᱢ ᱵᱨᱤᱴᱮᱱ ᱨᱮ 41,698 ᱦᱚᱲ, ᱤᱴᱟᱞᱤ ᱨᱮ 34,345 ᱦᱚᱲ, ᱥᱯᱮᱱ ᱫᱤᱥᱚᱢ ᱨᱮ 27,000 ᱠᱷᱚᱱ ᱦᱚᱸ ᱰᱷᱮᱨ ᱦᱚᱲ ᱠᱚ ᱜᱚᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟ ᱠᱟᱨᱛᱮ 389 ᱦᱚᱲ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱩᱱᱠᱩ ᱢᱮᱥᱟ ᱠᱟᱛᱮ ᱯᱚᱱᱚᱛ ᱨᱮ ᱠᱳᱨᱳᱱᱟ ᱨᱩᱜᱤ ᱠᱚᱣᱟᱜ ᱞᱮᱠᱷᱟ ᱫᱚ 11,000 ᱮ ᱯᱟᱨᱚᱢ ᱠᱮᱜᱼᱟ᱾ ᱯᱚᱱᱚᱛ ᱨᱮᱱᱟᱜ ᱦᱚᱲᱢᱚ ᱥᱟᱶᱟᱨ ᱫᱚᱯᱛᱚᱨ ᱠᱷᱚᱱ ᱞᱟᱹᱭ ᱟᱠᱟᱱᱟ ᱡᱮ ᱯᱟᱨᱚᱢᱮᱱ 24 ᱜᱷᱚᱱᱴᱟ ᱨᱮ 518 ᱦᱚᱲ ᱨᱩᱜᱤ ᱵᱮᱥ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱟᱠᱟᱱᱟ᱾ ᱯᱚᱱᱚᱛ ᱨᱮ ᱠᱚᱨᱳᱱᱟ ᱟᱡᱟᱨ ᱠᱷᱚᱱ ᱯᱷᱟᱹᱨᱭᱟᱹᱜ ᱠᱟᱱ ᱦᱚᱲ ᱠᱚᱣᱟᱜ ᱥᱟᱭᱠᱟᱲᱟ ᱦᱟᱹᱴᱤᱧ ᱫᱚ ᱦᱩᱭᱩᱜ ᱠᱟᱱᱟ 45.63᱾ ᱯᱚᱱᱚᱛ ᱨᱮ ᱱᱤᱛ ᱦᱟᱹᱵᱤᱡ ᱛᱮ ᱞᱮᱠᱷᱟ ᱜᱩᱴ 475 ᱦᱚᱲᱟᱜ ᱡᱤᱣᱤ ᱵᱟᱹᱛᱤ ᱤᱬᱤᱡ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱚᱫᱤᱭᱟ ᱡᱤᱞᱟᱹ ᱨᱮ ᱱᱟᱣᱟ ᱠᱟᱛᱮ ᱟᱨᱦᱚᱸ ᱛᱩᱨᱩᱭ ᱦᱚᱲ ᱠᱚᱨᱳᱱᱟ ᱨᱩᱜᱤ ᱠᱚ ᱧᱟᱢ ᱮᱱᱟ᱾ ᱡᱤᱞᱟᱹ ᱨᱮ ᱱᱤᱛ ᱦᱟᱹᱵᱤᱡ ᱛᱮ 186 ᱦᱚᱲ ᱨᱩᱜᱤ ᱠᱚᱣᱟᱜ ᱛᱤᱠᱤᱪᱷᱟ ᱪᱟᱞᱟᱜ ᱠᱟᱱ ᱛᱟᱠᱚᱣᱟ᱾ ᱠᱚᱞᱞᱟᱱᱤ ᱨᱮ ᱛᱮᱦᱮᱧ ᱵᱮᱨᱟᱠᱯᱩᱨ ᱯᱩᱞᱤᱥ ᱞᱟᱭᱤᱱ ᱨᱤᱱᱤᱡ ᱥᱟᱵ ᱤᱱᱥᱯᱮᱠᱴᱚᱨ ᱜᱷᱟᱞᱚᱜ ᱵᱟᱨ ᱦᱚᱲ ᱠᱚᱨᱳᱱᱟ ᱟᱡᱟᱨ ᱨᱮ ᱠᱤᱱ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱢᱟᱞᱫᱟ ᱨᱮᱦᱚᱸ ᱱᱟᱣᱟ ᱠᱟᱛᱮ ᱯᱮ ᱦᱚᱲ ᱠᱚᱨᱳᱱᱟ ᱟᱡᱟᱨ ᱧᱟᱢ ᱟᱠᱟᱫ ᱠᱚᱣᱟ᱾ ᱥᱤᱞᱤᱜᱩᱲᱤ ᱱᱟᱜᱟᱨ ᱢᱟᱰᱮᱨ ᱢᱮᱱᱮᱠ ᱯᱩᱨᱚ ᱱᱤᱜᱚᱢ ᱮᱞᱟᱠᱟ ᱨᱮᱦᱚᱸ ᱦᱚᱞᱟᱱᱚᱜ ᱱᱟᱣᱟ ᱠᱟᱛᱮ 14 ᱦᱚᱲ ᱠᱚᱨᱳᱱᱟ ᱟᱡᱟᱨ ᱠᱚ ᱯᱟᱲᱟᱣ ᱟᱠᱟᱱ ᱨᱮᱱᱟᱜ ᱠᱷᱚᱵᱚᱨ ᱧᱟᱢ ᱟᱠᱟᱱᱟ᱾ ᱱᱚᱛᱮ ᱵᱤᱨᱵᱷᱩᱢ ᱡᱤᱞᱟᱹ ᱨᱮᱱᱟᱜ ᱫᱩᱵᱨᱟᱡᱽᱯᱩᱨ ᱮᱞᱟᱠᱟ ᱨᱮ ᱱᱮᱜᱼᱮ ᱯᱩᱭᱞᱩ ᱢᱤᱫ ᱠᱚᱨᱳᱱᱟ ᱟᱡᱟᱨ ᱨᱤᱱᱤᱡ ᱨᱩᱜᱤ ᱧᱟᱢ ᱮᱱᱟ᱾ ᱩᱱᱤ ᱢᱮᱥᱟ ᱠᱟᱛᱮ ᱵᱤᱨᱵᱷᱩᱢ ᱡᱤᱞᱟᱹ ᱨᱮ ᱠᱚᱨᱳᱱᱟ ᱨᱩᱜᱤ ᱠᱚᱣᱟᱜ ᱞᱮᱠᱷᱟ ᱫᱚ ᱵᱟᱲᱦᱟᱣ ᱠᱟᱛᱮ ᱦᱩᱭᱮᱱᱟ 247 ᱦᱚᱲ᱾ ᱫᱟᱨᱡᱤᱞᱤᱝ ᱡᱤᱞᱟᱹ ᱨᱮᱱᱟᱜ ᱛᱤᱵᱮᱱᱤ ᱨᱮ ᱥᱟᱹᱨᱤ ᱦᱟᱥᱯᱟᱛᱟᱞ ᱧᱩᱛᱩᱢ ᱛᱮ ᱢᱤᱫᱴᱟᱝ ᱱᱟᱣᱟ ᱦᱟᱥᱯᱟᱛᱟᱞ ᱛᱮᱭᱟᱨ ᱨᱮᱱᱟᱜ ᱠᱟᱹᱢᱤ ᱮᱦᱚᱵ ᱮᱱᱟ᱾ ᱡᱤᱞᱟᱹ ᱨᱮᱱᱟᱜ ᱢᱤᱫᱴᱟᱝ ᱥᱩᱢᱩᱝ ᱥᱟᱹᱨᱤ ᱦᱟᱥᱯᱟᱛᱟᱞ ᱫᱚ ᱦᱟᱞᱮ ᱜᱮ ᱠᱳᱵᱷᱤᱰ ᱦᱟᱥᱯᱟᱛᱟᱞ ᱨᱮ ᱵᱚᱫᱚᱞ ᱦᱩᱭ ᱟᱠᱟᱱᱟ ᱢᱮᱱᱛᱮ ᱡᱤᱞᱟᱹ ᱥᱟᱥᱚᱱᱤᱭᱟᱹᱭ ᱞᱟᱹᱭ ᱟᱠᱟᱫᱼᱟ᱾ ᱢᱩᱨᱥᱤᱫᱟᱵᱟᱫᱽ ᱨᱤᱱ ᱯᱩᱱ ᱦᱚᱲ ᱫᱚ ᱠᱳᱞᱠᱟᱛᱟ ᱨᱮ ᱠᱚᱨᱳᱱᱟ ᱟᱡᱟᱨ ᱨᱮᱠᱚ ᱯᱟᱲᱟᱣ ᱮᱱᱟ᱾ ᱩᱱᱠᱩ ᱢᱩᱫᱽᱨᱮ ᱢᱤᱫ ᱦᱚᱲ ᱫᱚ ᱰᱟᱠᱛᱚᱨ ᱟᱨ ᱢᱤᱫ ᱦᱚᱲ ᱫᱚ ᱯᱩᱞᱤᱥ ᱠᱟᱱᱟᱭ᱾ ᱡᱤᱞᱟᱹ ᱨᱮ ᱠᱚᱨᱳᱱᱟ ᱨᱩᱜᱤ ᱠᱚᱣᱟᱜ ᱞᱮᱠᱷᱟ ᱫᱚ 165 ᱦᱩᱭ ᱮᱱᱟ᱾ ᱫᱚᱠᱠᱷᱤᱱᱮᱥᱣᱚᱨ ᱢᱚᱱᱫᱤᱨ ᱫᱚ ᱵᱷᱚᱠᱛᱟ ᱠᱚ ᱞᱟᱹᱜᱤᱫ ᱛᱮ ᱡᱷᱤᱡ ᱦᱩᱭᱮᱱ ᱨᱮᱦᱚᱸ ᱛᱟᱨᱟᱯᱤᱴ ᱢᱚᱱᱫᱤᱨ ᱫᱚ ᱵᱚᱱᱫᱚ ᱜᱮ ᱛᱟᱦᱮᱱ ᱠᱟᱱᱟ᱾ ᱠᱚᱨᱳᱱᱟ ᱟᱡᱟᱨ ᱠᱷᱟᱹᱛᱤᱨ ᱛᱮ ᱥᱤᱨᱡᱟᱹᱣ ᱟᱠᱟᱱ ᱦᱩᱵᱤᱜᱚᱛ ᱩᱭᱦᱟᱹᱨ ᱵᱷᱟᱵᱽᱱᱟ ᱠᱟᱛᱮ ᱜᱮ ᱥᱮᱵᱟᱭᱮᱛ ᱠᱚᱢᱤᱴᱤ ᱫᱚ ᱫᱟᱨᱟᱭ ᱠᱟᱱ 20 ᱡᱩᱱ ᱫᱷᱟᱹᱵᱤᱡ ᱢᱚᱱᱫᱤᱨ ᱵᱚᱱᱫᱚ ᱫᱚᱦᱚ ᱠᱟᱜ ᱨᱮᱱᱟᱜ ᱠᱚ ᱴᱷᱟᱲᱚ ᱜᱚᱴᱟ ᱟᱠᱟᱫᱼᱟ᱾ ᱛᱚᱵᱮ ᱵᱮᱞᱩᱲ ᱢᱚᱴᱷ ᱫᱚ ᱛᱮᱦᱮᱧ ᱜᱮ ᱡᱷᱤᱡ ᱮᱱᱟ᱾ ᱥᱮᱛᱟᱜ 9 ᱴᱟᱲᱟᱝ ᱠᱷᱚᱱ ᱵᱟᱹᱥᱭᱟᱹᱢ 11 ᱴᱟᱲᱟᱝ ᱟᱨ ᱛᱟᱨᱟᱥᱤᱧ 4 ᱴᱟᱲᱟᱝ ᱠᱷᱚᱱ ᱥᱤᱸᱜᱟᱹᱲ 6 ᱴᱟᱲᱟᱝ ᱫᱷᱟᱹᱵᱤᱡ ᱵᱮᱞᱩᱲ ᱢᱚᱴᱷ ᱫᱚ ᱡᱷᱤᱡ ᱛᱟᱦᱮᱱᱟ᱾ ᱨᱟᱢᱠᱨᱤᱥᱱᱚ ᱯᱚᱨᱚᱢᱦᱚᱝᱥᱚ ᱫᱮᱵᱟᱜ ᱡᱟᱱᱟᱢ ᱵᱷᱤᱴᱟᱹ ᱦᱩᱜᱽᱞᱤ ᱡᱮᱞᱟ ᱨᱮᱱᱟᱜ ᱠᱟᱢᱟᱨᱯᱩᱠᱩᱨ ᱦᱚᱸ ᱵᱷᱚᱠᱛᱟ ᱟᱨ ᱧᱮᱧᱮᱞᱤᱭᱟᱹ ᱠᱚ ᱞᱟᱹᱜᱤᱫ ᱛᱮ ᱡᱷᱤᱡ ᱦᱩᱭ ᱟᱠᱟᱱᱟ᱾ ᱛᱮᱦᱮᱧ ᱥᱮᱛᱟᱜ 9 ᱴᱟᱲᱟᱝ ᱠᱷᱚᱱ ᱵᱟᱹᱥᱭᱟᱹᱢ 11 ᱴᱟᱲᱟᱝ ᱟᱨ ᱛᱟᱨᱟᱥᱤᱧ 4 ᱴᱟᱲᱟᱝ ᱠᱷᱚᱱ ᱥᱤᱸᱜᱟᱹᱲ 6 ᱴᱟᱲᱟᱝ ᱫᱷᱟᱹᱵᱤᱡ ᱢᱟᱥᱠ ᱦᱚᱨᱚᱜ ᱠᱟᱛᱮ ᱥᱳᱥᱟᱞ ᱰᱤᱥᱴᱮᱱᱥ ᱵᱟᱹᱡᱟᱹᱭ ᱫᱚᱦᱚ ᱠᱟᱛᱮ ᱢᱚᱴᱷ ᱨᱮ ᱵᱚᱞᱚᱱ ᱜᱟᱱᱚᱜᱼᱟ ᱢᱮᱱᱛᱮ ᱢᱚᱴᱷ ᱨᱤᱱᱤᱡ ᱚᱫᱽᱫᱷᱚᱠᱠᱷᱚ ᱥᱟᱢᱤ ᱞᱳᱠᱳᱛᱛᱚᱨᱟᱱᱚᱱᱫᱚ ᱢᱚᱦᱟᱨᱟᱡᱽ ᱮ ᱞᱟᱹᱭ ᱟᱠᱟᱫᱼᱟ᱾ ᱱᱚᱛᱮ ᱥᱩᱱᱫᱚᱨᱵᱚᱱ ᱦᱚᱸ ᱛᱮᱦᱮᱧ ᱠᱷᱚᱱ ᱥᱟᱸᱜᱷᱟᱨᱤᱭᱟᱹ ᱠᱚ ᱞᱟᱹᱜᱤᱫ ᱛᱮ ᱡᱷᱤᱡ ᱦᱩᱭ ᱮᱱᱟ᱾ ᱡᱚᱛᱚᱢ ᱞᱮᱠᱟᱱᱟᱜ ᱟᱹᱨᱤ ᱠᱚ ᱢᱟᱱᱟᱣ ᱵᱟᱛᱟᱣ ᱠᱟᱛᱮ ᱥᱟᱸᱜᱷᱟᱨᱤᱭᱟᱹ ᱠᱚᱫᱚ ᱥᱩᱱᱫᱚᱨᱵᱚᱱ ᱠᱚ ᱫᱟᱬᱟ ᱟᱹᱪᱩᱨ ᱫᱟᱲᱮᱭᱟᱜᱼᱟ᱾ ᱛᱚᱵᱮ 10 ᱥᱮᱨᱢᱟ ᱠᱷᱚᱱ ᱞᱟᱛᱟᱨ ᱩᱢᱮᱨ ᱨᱤᱱ ᱠᱟᱹᱴᱤᱡ ᱜᱤᱫᱽᱨᱟᱹ ᱠᱚ ᱟᱨ 65 ᱥᱮᱨᱢᱟ ᱠᱷᱚᱱ ᱰᱷᱮᱨ ᱩᱢᱮᱨᱟᱱ ᱠᱚᱣᱟᱜ ᱵᱚᱞᱚᱱ ᱫᱚ ᱢᱟᱱᱟ ᱜᱮᱭᱟ᱾ ᱢᱩᱨᱥᱤᱫᱟᱵᱟᱫᱽ ᱡᱤᱞᱟᱹ ᱞᱟᱞᱵᱟᱜᱽ ᱨᱮᱱᱟᱜ ᱵᱟᱦᱟᱫᱩᱨᱯᱩᱨ ᱜᱨᱟᱢ ᱯᱚᱧᱪᱟᱭᱮᱛ 100 ᱠᱷᱚᱱ ᱦᱚᱸ ᱰᱷᱮᱨ ᱠᱚᱝᱜᱨᱮᱥ ᱠᱟᱹᱢᱤᱭᱟᱹ ᱥᱟᱯᱚᱴᱤᱭᱟᱹ ᱵᱤᱡᱮᱯᱤ ᱫᱚᱞ ᱨᱮᱠᱚ ᱥᱮᱞᱮᱫ ᱮᱱᱟ᱾ ᱚᱱᱟ ᱵᱟᱵᱚᱛ ᱛᱮ ᱥᱟᱯᱲᱟᱣ ᱞᱮᱱ ᱟᱠᱷᱲᱟ ᱨᱮ ᱵᱤᱡᱮᱯᱤ ᱯᱚᱱᱚᱛ ᱯᱟᱨᱥᱮᱛ ᱢᱟᱱᱚᱛᱟᱱ ᱫᱤᱞᱤᱯ ᱜᱷᱳᱥ ᱮᱢᱟᱱ ᱥᱮᱴᱮᱨ ᱠᱚ ᱛᱟᱦᱮᱸ ᱠᱟᱱᱟ᱾ ᱯᱚᱱᱚᱛ ᱨᱮᱱᱟᱜ ᱵᱮᱥᱚᱨᱠᱟᱨᱤ ᱥᱠᱩᱞ ᱠᱚᱨᱮ ᱯᱷᱤ ᱢᱩᱠᱩᱵ ᱠᱟᱜ ᱜᱷᱟᱞᱚ ᱟᱭᱢᱟ ᱫᱟᱹᱵᱤ ᱟᱛᱮ ᱠᱳᱞᱠᱟᱛᱟ ᱥᱚᱞᱴᱞᱮᱠ ᱨᱮᱱᱟᱜ ᱵᱤᱠᱟᱥ ᱵᱷᱚᱵᱚᱱ ᱥᱟᱢᱟᱝ ᱨᱮ ᱵᱤᱡᱮᱯᱤᱭᱟᱜ ᱥᱤᱠᱠᱷᱟ ᱥᱮᱞ ᱯᱟᱦᱴᱟ ᱠᱷᱚᱱ ᱛᱮᱦᱮᱧ ᱚᱵᱚᱥᱛᱷᱟᱱ ᱵᱤᱠᱠᱷᱳᱵᱷ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱚᱱᱟ ᱠᱟᱹᱢᱤ ᱦᱚᱨᱟ ᱨᱮ ᱮᱢᱯᱤ ᱢᱟᱱᱚᱛᱤᱭᱟᱹ ᱞᱚᱠᱮᱴ ᱪᱮᱴᱟᱨᱡᱤ, ᱢᱟᱱᱚᱛᱟᱱ ᱥᱟᱭᱚᱱᱛᱚ ᱵᱚᱥᱩ ᱜᱷᱟᱞᱚ ᱵᱤᱡᱮᱯᱤ ᱞᱤᱰᱟᱨ ᱠᱚᱠᱚ ᱥᱮᱞᱮᱫ ᱟᱠᱟᱱᱟ᱾ ᱵᱤᱡᱮᱯᱤ ᱫᱚᱞ ᱯᱟᱦᱴᱟ ᱠᱷᱚᱱ ᱯᱩᱱ ᱦᱚᱲ ᱢᱟᱲᱛᱮ ᱥᱮᱪᱮᱫ ᱫᱚᱯᱛᱚᱨ ᱨᱮ ᱰᱮᱯᱩᱴᱮᱥᱚᱱ ᱮᱢ ᱠᱚ ᱪᱟᱞᱟᱣ ᱞᱮᱱᱟ, ᱢᱮᱱᱠᱷᱟᱱ ᱩᱱᱠᱩᱣᱟᱜ ᱰᱮᱯᱩᱴᱮᱥᱚᱱ ᱫᱚ ᱵᱟᱝ ᱟᱛᱟᱝ ᱟᱠᱟᱱᱟ ᱢᱮᱱᱛᱮ ᱠᱚ ᱞᱟᱹᱞᱤᱥ ᱟᱠᱟᱫᱟ᱾ ᱟᱠᱚ ᱫᱚ ᱚᱱᱟ ᱠᱚ ᱫᱟᱹᱵᱤ ᱟᱛᱮ ᱡᱷᱚᱛᱚᱢ ᱡᱤᱞᱟᱹ ᱨᱮᱜᱮ ᱠᱟᱹᱢᱤ ᱦᱚᱨᱟ ᱠᱚ ᱛᱚᱸᱜᱮ ᱤᱫᱤᱭᱟ ᱢᱮᱱᱛᱮ ᱢᱟᱱᱚᱛᱤᱭᱟᱹ ᱞᱚᱠᱮᱴ ᱪᱮᱴᱟᱨᱡᱤ ᱫᱚᱭ ᱞᱟᱹᱭ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱛᱟᱵᱚᱱ ᱯᱮ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱥᱮᱨᱮᱧ ᱨᱩᱥᱤᱠᱟ ᱢᱟᱱᱚᱛᱟᱱ ᱨᱟᱢ ᱠᱤᱥᱠᱩᱣᱟᱜ ᱧᱩᱛᱩᱢ ᱥᱟᱶ ᱫᱚ ᱟᱭᱢᱟ ᱦᱚᱲᱟᱜ ᱜᱮ ᱠᱚᱢ ᱵᱮᱥᱤ ᱩᱯᱨᱩᱢ ᱦᱮᱱᱟᱜ ᱟᱠᱟᱫᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱭᱟᱜ ᱥᱟᱱᱛᱟᱲᱤ ᱟᱠᱷᱲᱟ ᱨᱮ ᱛᱮᱦᱮᱧ ᱫᱚ ᱱᱮᱣᱛᱟ ᱠᱟᱛᱮᱫ ᱟᱹᱜᱩ ᱦᱩᱭ ᱟᱠᱟᱱᱟ᱾ ᱛᱮᱦᱮᱧ ᱫᱚ ᱟᱭᱟᱜ ᱠᱟᱛᱷᱟ ᱠᱚᱵᱚᱱ ᱟᱸᱡᱚᱢᱟ ᱟᱨ ᱤᱱᱟᱹ ᱥᱟᱶᱛᱮ ᱢᱤᱫ ᱵᱟᱨ ᱥᱮᱨᱮᱧ ᱦᱚᱸᱵᱚᱱ ᱟᱸᱡᱚᱢ ᱛᱚᱨᱟᱣᱟᱜᱼᱟ᱾ ᱠᱤᱥᱠᱩ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ, ᱟᱞᱮ ᱯᱟᱦᱴᱟ ᱠᱷᱚᱱ ᱢᱟ ᱡᱚᱦᱟᱨ᱾ ᱦᱮᱸ, ᱤᱧ ᱥᱮᱡ ᱠᱷᱚᱱ ᱦᱚᱸ ᱟᱯᱮ ᱡᱚᱛᱚ ᱠᱚ ᱞᱟᱹᱜᱤᱫ ᱡᱚᱦᱟᱨ, ᱟᱨ ᱚᱱᱟ ᱥᱟᱶᱛᱮ ᱫᱤᱥᱚᱢ ᱨᱮᱱ ᱜᱚᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱠᱚ ᱞᱟᱹᱜᱤᱫ ᱛᱮ ᱤᱧᱟᱹᱜ ᱠᱷᱟᱹᱱᱫᱽᱨᱤ ᱚᱱᱛᱚᱨ ᱠᱷᱚᱱ ᱫᱩᱞᱟᱹᱲ ᱥᱟᱸᱫᱮᱥ ᱟᱨ ᱡᱚᱦᱟᱨᱤᱧ ᱪᱟᱞ ᱟᱯᱮ ᱠᱟᱱᱟ᱾ ᱟᱭᱢᱟ ᱥᱮᱨᱢᱟ ᱫᱷᱩᱨᱤᱭᱟᱹ ᱥᱟᱱᱛᱟᱲᱤ ᱟᱠᱷᱲᱟ ᱠᱷᱚᱱ ᱟᱢᱟᱜ ᱥᱮᱨᱮᱧ ᱩᱪᱷᱟᱹᱱ ᱤᱫᱤᱜ ᱠᱟᱱᱟ, ᱱᱤᱛ ᱦᱚᱸ ᱩᱪᱷᱟᱹᱱᱚᱜ ᱠᱟᱱ ᱜᱮᱭᱟ, ᱦᱮᱸ ᱥᱮ? ᱦᱮᱸ, ᱦᱮᱸ, ᱩᱪᱷᱟᱹᱱᱚᱜ ᱠᱟᱱᱟ᱾ ᱦᱮᱸ, ᱩᱪᱷᱟᱹᱱᱚᱜ ᱠᱟᱱ ᱜᱮᱭᱟ᱾ ᱥᱮᱨᱮᱧ ᱠᱚ ᱟᱸᱡᱚᱢ ᱟᱠᱟᱫ ᱛᱟᱢᱟ, ᱢᱮᱱᱠᱷᱟᱱ ᱟᱢᱟᱜ ᱡᱤᱭᱚᱱ ᱠᱟᱛᱷᱟ ᱠᱚᱫᱚ ᱵᱟᱠᱚ ᱟᱸᱡᱚᱢ ᱟᱠᱟᱫ ᱛᱟᱢᱟ ᱛᱚ᱾ ᱦᱮᱸ᱾ ᱚᱱᱟᱛᱮ ᱡᱤᱭᱚᱱ ᱠᱟᱛᱷᱟ ᱥᱮᱫ ᱠᱷᱚᱱ ᱜᱮᱞᱟᱝ ᱮᱦᱚᱵ ᱤᱫᱤᱭᱟ᱾ ᱦᱮᱸ, ᱦᱮᱸ᱾ ᱟᱢᱟᱜ ᱡᱟᱱᱟᱢ ᱟᱛᱳ ᱫᱚ ᱚᱠᱟᱨᱮ ᱠᱟᱱᱟ? ᱟᱛᱳ ᱧᱩᱛᱩᱢ ᱫᱚ ᱠᱟᱱᱟ ᱫᱚᱜᱟᱹᱪᱷᱤ᱾ ᱱᱚᱣᱟ ᱫᱚ ᱫᱚᱠᱠᱷᱤᱱ ᱫᱤᱱᱟᱡᱽᱯᱩᱨ᱾ ᱯᱳᱥᱴ ᱚᱯᱷᱤᱥ ᱫᱚ ᱦᱩᱭᱩᱜ ᱠᱟᱱᱟ ᱵᱚᱲᱚ ᱠᱟᱥᱤᱯᱩᱨ᱾ ᱱᱤᱛᱚᱜ ᱟᱢᱟᱜ ᱩᱢᱮᱨ ᱛᱤᱱᱟᱹᱜ ᱛᱟᱢ? 59᱾ 59᱾ 59 ᱵᱚᱪᱷᱚᱨ᱾ ᱚᱠᱟᱨᱮᱢ ᱪᱟᱹᱠᱨᱤᱭᱟ? ᱤᱧ ᱫᱚ ᱥᱚᱨᱠᱟᱨᱤ ᱚᱯᱷᱤᱥ ᱨᱮ, ᱠᱳᱞᱠᱟᱛᱟ ᱨᱮᱜᱮ᱾ ᱦᱮᱸ, ᱱᱚᱣᱟ ᱫᱚ ᱵᱚᱱᱫᱚᱨ ᱠᱚ ᱢᱮᱛᱟᱜᱼᱟ ᱱᱮᱡ, ᱱᱚᱣᱟ ᱨᱮᱭᱟᱜ ᱢᱤᱫᱴᱮᱱ ᱚᱯᱷᱤᱥ ᱨᱮᱧ ᱠᱟᱹᱢᱤ ᱠᱟᱱᱟ᱾ ᱯᱟᱹᱦᱤᱞ ᱫᱚ ᱥᱟᱛᱨᱟᱜᱟᱹᱪᱷᱤ ᱨᱮ 28 ᱵᱚᱪᱷᱚᱨᱤᱧ ᱛᱟᱦᱮᱸ ᱠᱟᱱᱟ᱾ ᱤᱱᱟᱹ ᱛᱟᱭᱚᱢ ᱵᱮᱱᱰᱮᱞ ᱫᱚᱢ ᱪᱟᱞᱟᱣ ᱠᱟᱱᱟ᱾ ᱦᱩᱜᱽᱞᱤ ᱛᱮᱧ ᱪᱟᱞᱟᱣ ᱠᱟᱱᱟ᱾ ᱚᱲᱟᱜ ᱫᱩᱣᱟᱹᱨᱤᱧ ᱵᱮᱱᱟᱣ ᱠᱟᱫᱟ᱾ ᱥᱮᱨᱮᱧ ᱪᱟᱨᱪᱟ ᱡᱟᱦᱟᱸ ᱢᱚᱱ ᱨᱮ ᱟᱢ ᱚᱠᱟ ᱞᱮᱠᱟᱢ ᱟᱹᱭᱠᱟᱹᱣ ᱠᱮᱫ ᱛᱮ ᱡᱮ ᱵᱟᱝ ᱤᱧ ᱫᱚ ᱥᱮᱨᱮᱧ ᱦᱚᱧ ᱥᱮᱨᱮᱧᱟ, ᱦᱚᱸᱜᱼᱚ ᱱᱚᱣᱟ ᱫᱚ ᱚᱠᱟ ᱞᱮᱠᱟ ᱠᱟᱛᱮ ᱦᱮᱡ ᱟᱫ ᱢᱮᱭᱟ? ᱟᱹᱰᱤ ᱠᱟᱹᱴᱤᱡ ᱩᱢᱮᱨ ᱠᱷᱚᱱ ᱜᱮ ᱥᱮᱨᱮᱧ ᱨᱮᱭᱟᱜ ᱢᱤᱫᱴᱮᱱ ᱟᱹᱰᱤ ᱠᱩᱥᱤᱧ ᱟᱹᱭᱠᱟᱹᱣᱟ ᱱᱮᱡ, ᱟᱨ ᱱᱚᱣᱟ ᱨᱮᱭᱟᱜ ᱠᱩᱨᱩᱢᱩᱴᱩ ᱛᱟᱦᱮᱸ ᱠᱟᱱ ᱛᱤᱧᱟᱹ᱾ ᱟᱢᱨᱮᱱ ᱠᱤ ᱡᱟᱦᱟᱸᱭ ᱜᱩᱨᱩ ᱠᱚ ᱚᱱᱠᱟᱱ ᱠᱚᱠᱚ ᱛᱟᱦᱮᱸ ᱠᱟᱱ ᱛᱟᱢᱟ ᱥᱮ ᱚᱱᱟ ᱫᱚ ᱵᱟᱝ? ᱤᱧ ᱨᱮᱱ ᱫᱚ ᱚᱱᱠᱟᱱ ᱜᱩᱨᱩ ᱫᱚ ᱵᱟᱝ, ᱢᱮᱱᱠᱷᱟᱱ ᱤᱧ ᱨᱮᱱ ᱜᱩᱨᱩ ᱫᱚ ᱟᱛᱳ ᱦᱚᱲ ᱠᱟᱱᱟ ᱠᱚ, ᱫᱤᱥᱚᱢ ᱦᱚᱲ ᱠᱟᱱᱟ ᱠᱚ᱾ ᱟᱛᱳ ᱠᱚᱨᱮ ᱠᱟᱨᱟᱢ ᱵᱤᱱᱛᱤ ᱠᱚ ᱦᱩᱭᱩᱜ ᱟᱱᱮ, ᱫᱟᱸᱥᱟᱭ ᱥᱚᱢᱚᱭ ᱫᱟᱸᱥᱟᱭ ᱥᱮᱨᱮᱧ ᱠᱚ, ᱦᱮᱸ, ᱵᱟᱯᱞᱟ ᱵᱤᱦᱟᱹ ᱠᱚᱨᱮ ᱮᱱᱮᱡ ᱥᱮᱨᱮᱧ ᱠᱚ, ᱥᱚᱨᱦᱟᱭ ᱠᱚ ᱨᱮ ᱪᱮᱫ ᱞᱮᱠᱟ ᱠᱚ ᱮᱱᱮᱡᱚᱜᱼᱟ, ᱥᱮᱨᱮᱧ ᱟᱠᱚ, ᱱᱚᱜᱼᱚ ᱱᱚᱣᱟ ᱜᱮ ᱟᱹᱰᱤ ᱢᱚᱱ, ᱱᱚᱜᱼᱚ ᱱᱚᱝᱠᱟ ᱵᱚᱞᱮ᱾ ᱦᱚᱸᱜᱼᱚ ᱱᱚᱝᱠᱟ ᱠᱟᱛᱮᱫ ᱜᱮ ᱟᱢ ᱫᱚ ᱟᱠᱟᱥᱵᱟᱱᱤ ᱨᱮ ᱡᱚᱠᱷᱚᱱ ᱱᱚᱰᱮ ᱠᱷᱚᱱ ᱟᱢᱟᱜ ᱥᱮᱨᱮᱧ ᱩᱪᱷᱟᱹᱱ ᱮᱦᱚᱵ ᱮᱱᱟ, ᱛᱚ ᱩᱱ ᱫᱚ ᱠᱳᱞᱠᱟᱛᱟ ᱨᱮ ᱪᱟᱹᱠᱨᱤᱢ ᱦᱮᱡ ᱟᱠᱟᱱᱟ ᱥᱮ ᱵᱟᱝ? ᱪᱟᱹᱠᱨᱤ ᱠᱟᱱ ᱛᱟᱦᱮᱸᱫ ᱜᱤᱭᱟᱹᱧ᱾ ᱟᱫᱚ ᱚᱰᱤᱥᱚᱱ ᱪᱮᱫ ᱞᱮᱠᱟ ᱠᱟᱛᱮ ᱱᱚᱰᱮᱢ ᱮᱢ ᱠᱮᱫᱟ? ᱦᱮᱸ, ᱱᱚᱰᱮ ᱚᱰᱤᱥᱚᱱ, ᱛᱚᱵᱮ ᱚᱱᱟ ᱞᱟᱦᱟᱨᱮ ᱢᱤᱫ ᱦᱚᱲ ᱤᱧᱟᱹᱜ ᱥᱮᱨᱮᱧ ᱮ ᱟᱸᱡᱚᱢ ᱞᱮᱫᱟ, ᱢᱤᱫᱴᱮᱱ ᱦᱩᱰᱤᱧ ᱦᱩᱰᱤᱧ ᱡᱟᱭᱜᱟ ᱨᱮᱧ ᱥᱮᱨᱮᱧᱮᱫ ᱠᱟᱱ ᱛᱟᱦᱮᱱᱟ, ᱯᱷᱟᱝᱥᱚᱱ ᱠᱳᱞᱠᱟᱛᱟ ᱨᱮ᱾ ᱟᱫᱚ ᱩᱱ ᱨᱮᱜᱮ ᱩᱱᱠᱩ ᱜᱮᱠᱚ ᱢᱮᱛᱟᱫᱤᱧᱟ, "ᱟᱢ ᱟᱠᱟᱥᱵᱟᱱᱤ ᱨᱮ ᱫᱚᱨᱠᱷᱟᱥᱛ ᱮᱢ ᱢᱮ᱾" ᱟᱨ ᱚᱱᱮᱧ ᱮᱢ ᱠᱮᱫᱟ, ᱟᱨ ᱚᱰᱤᱥᱚᱱ ᱨᱮᱠᱚ ᱦᱚᱦᱚ ᱟᱹᱫᱤᱧᱟ᱾ ᱟᱠᱟᱥᱵᱟᱱᱤ ᱨᱮ ᱠᱚ ᱦᱚᱦᱚ ᱟᱹᱫᱤᱧᱟ ᱥᱮᱨᱮᱧ, ᱤᱱᱠᱟ ᱯᱷᱮᱵᱽᱨᱩᱣᱟᱨᱤ, ᱢᱟᱨᱪ᱾ ᱯᱷᱮᱵᱽᱨᱩᱣᱟᱨᱤ 76 ᱨᱮᱱᱟᱜ, ᱯᱷᱮᱵᱽᱨᱩᱣᱟᱨᱤ, ᱢᱟᱨᱪ ᱥᱮᱫ ᱯᱳᱭᱞᱳ ᱟᱠᱷᱲᱟ ᱠᱷᱚᱱ ᱥᱮᱨᱮᱧ ᱩᱪᱷᱟᱹᱱᱚᱜ ᱠᱟᱱ ᱛᱟᱢᱟ᱾ ᱚᱱᱮ ᱡᱮ ᱩᱱ ᱯᱳᱭᱞᱳ ᱡᱟᱦᱟᱸᱢ ᱥᱮᱨᱮᱧ ᱠᱮᱫᱟ ᱛᱚ, ᱤᱱᱟᱹ ᱚᱠᱛᱚ ᱨᱮᱱᱟᱜ ᱚᱱᱟ ᱥᱮᱨᱮᱧ ᱜᱮ ᱢᱟᱥᱮ ᱛᱮᱦᱮᱧ ᱟᱸᱡᱚᱢ ᱟᱵᱚᱱ ᱢᱮ᱾ ᱦᱮᱸ, ᱩᱱ ᱨᱮᱫᱚ ᱥᱟᱛᱴᱤ ᱥᱮᱨᱮᱧ ᱤᱧ ᱥᱮᱨᱮᱧ ᱞᱮᱫᱟ᱾ ᱚᱱᱟ ᱠᱷᱚᱱ ᱢᱤᱫᱴᱮᱱ ᱥᱮᱨᱮᱧ ᱤᱧ ᱟᱸᱡᱚᱢ ᱟᱵᱚᱱ ᱠᱟᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱯᱩᱨᱩᱵ ᱠᱷᱚᱱᱮ ᱦᱚᱭ ᱠᱮᱫᱟ, ᱡᱤᱯᱤᱨ ᱡᱤᱯᱤᱨ ᱫᱟᱜ ᱠᱮᱫᱟ, ᱠᱟᱢᱟᱱ ᱜᱳᱞᱟᱯ ᱫᱟᱨᱮ ᱥᱟᱜᱮᱱ ᱮᱱᱟ᱾ ᱰᱟᱹᱨ ᱫᱚ ᱡᱟᱹᱱᱩᱢᱟᱱᱟ, ᱥᱟᱠᱟᱢ ᱫᱚ ᱵᱷᱟᱹᱲᱭᱟᱹᱲ ᱜᱮ᱾ ᱵᱟᱦᱟᱭᱮᱱᱟ ᱜᱳᱞᱟᱯ, ᱵᱟᱦᱟᱭᱮᱱᱟ ᱜᱳᱞᱟᱯ ᱡᱮᱜᱮᱱ ᱡᱮᱜᱮᱱ᱾ ᱱᱚᱣᱟ ᱥᱮᱨᱮᱧ ᱫᱚ ᱤᱝᱨᱮᱡᱤ 1976 ᱥᱟᱞ ᱨᱮ ᱥᱟᱱᱛᱟᱲᱤ ᱟᱠᱷᱲᱟ ᱠᱷᱚᱱ ᱯᱩᱭᱞᱩ ᱯᱩᱭᱞᱩ ᱩᱪᱷᱟᱹᱱ ᱞᱮᱱᱟ᱾ ᱩᱪᱷᱟᱹᱱ ᱮᱱᱟ᱾ ᱛᱮᱦᱮᱧ ᱡᱩᱫᱤ ᱡᱟᱦᱟᱸᱭ ᱥᱟᱱᱛᱟᱲᱤ ᱟᱠᱷᱲᱟ ᱨᱮᱱᱟᱜ ᱱᱚᱣᱟ ᱯᱨᱳᱜᱨᱟᱢ ᱠᱚ ᱟᱸᱡᱚᱢᱮᱫᱟ, ᱛᱟᱦᱚᱞᱮ ᱛᱮᱦᱮᱧ ᱠᱚ ᱫᱤᱥᱟᱹᱭᱮᱫᱟ ᱨᱟᱢ ᱠᱤᱥᱠᱩᱣᱟᱜ ᱡᱟᱦᱟᱸ ᱠᱟᱱᱛᱟ ᱨᱮᱱᱟᱜ ᱡᱟᱦᱟᱸ ᱠᱟᱹᱢᱤ ᱠᱟᱱᱟ, ᱚᱱᱟ ᱤᱱᱠᱟᱹ ᱜᱮ ᱢᱚᱱᱮ ᱦᱚᱭ ᱟᱸᱡᱚᱢᱚᱜ ᱠᱟᱱ ᱞᱮᱠᱟ ᱵᱩᱡᱷᱟᱹᱜ ᱠᱟᱱᱟ᱾ ᱥᱴᱮᱡᱽ ᱠᱚᱨᱮ ᱫᱚ ᱛᱟᱦᱚᱞᱮᱢ ᱯᱨᱳᱜᱨᱟᱢ ᱟᱠᱟᱫᱟ ᱥᱮ ᱵᱟᱝ? ᱱᱩᱱᱟᱹᱜ ᱤᱧ ᱯᱨᱳᱜᱨᱟᱢ ᱟᱠᱟᱫᱼᱟ ᱦᱟᱱᱮ ᱵᱟᱦᱨᱮ ᱠᱚᱨᱮ᱾ ᱟᱹᱰᱤ ᱩᱛᱟᱹᱨ ᱡᱟᱭᱜᱟᱧ ᱪᱟᱞᱟᱣ ᱠᱟᱱᱟ, ᱞᱮᱠᱷᱟ ᱛᱮᱫᱚ ᱮᱱᱛᱮᱫ ᱵᱟᱹᱧ ᱢᱩᱪᱟᱹᱫ ᱦᱚᱫ ᱫᱟᱲᱮᱭᱟᱜᱼᱟ, ᱟᱹᱰᱤ ᱩᱛᱟᱹᱨ ᱥᱚᱢᱚᱭ ᱞᱟᱜᱟᱜᱼᱟ ᱚᱱᱮ ᱞᱟᱹᱭ ᱛᱮ ᱥᱮᱱ ᱞᱮᱱᱠᱷᱟᱱ ᱫᱚ᱾ ᱨᱮᱰᱤᱭᱳ ᱠᱷᱚᱱ ᱯᱩᱭᱞᱩ ᱥᱮᱨᱮᱧ ᱩᱪᱷᱟᱹᱱ ᱛᱟᱭᱚᱢ ᱜᱮ ᱠᱤ ᱟᱢ ᱥᱴᱮᱡᱽ ᱯᱨᱳᱜᱨᱟᱢ ᱮᱢ ᱪᱟᱞᱟᱜ ᱠᱟᱱᱟ ᱥᱮ ᱚᱱᱟ ᱞᱟᱦᱟ ᱨᱮᱦᱚᱸᱢ ᱪᱟᱞᱟᱣ? ᱚᱱᱟ ᱞᱟᱦᱟ ᱨᱮᱫᱚ ᱵᱟᱹᱧ ᱪᱟᱞᱟᱣ ᱠᱟᱱᱟ᱾ ᱢᱟᱱᱮ ᱫᱤᱥᱚᱢ ᱦᱚᱲ ᱨᱮᱰᱤᱭᱳ ᱨᱮ ᱡᱚᱠᱷᱚᱱ ᱟᱢᱟᱜ ᱥᱮᱨᱮᱧ ᱠᱚ ᱟᱸᱡᱚᱢ ᱠᱮᱫ ᱛᱟᱢᱟ᱾ ᱟᱸᱡᱚᱢ ᱠᱮᱫ ᱛᱤᱧᱟᱹ, ᱯᱩᱭᱞᱟᱹ ᱢᱟᱱᱮ ᱠᱚ ᱦᱚᱦᱚ ᱟᱹᱫᱤᱧᱟ ᱱᱟᱭᱤᱴ ᱯᱨᱳᱜᱨᱟᱢ, ᱟᱥᱟᱱᱥᱳᱞ ᱪᱤᱱᱟᱹ ᱠᱩᱲᱤ, ᱱᱚᱣᱟ ᱫᱚ ᱵᱟᱹᱧ ᱦᱤᱲᱤᱧᱟ, ᱨᱟᱢ ᱠᱤᱥᱠᱩ ᱱᱟᱭᱤᱴ ᱯᱨᱳᱜᱨᱟᱢ ᱦᱩᱭ ᱞᱮᱱᱟ᱾ ᱟᱥᱟᱢ ᱦᱚᱸᱧ ᱪᱟᱞᱟᱣ ᱠᱟᱱᱟ᱾ ᱡᱷᱟᱲᱠᱷᱚᱸᱰ, ᱱᱤᱛᱚᱜ ᱡᱷᱟᱲᱠᱷᱚᱸᱰ, ᱵᱤᱦᱟᱨ, ᱟᱨ ᱵᱤᱦᱟᱨ, ᱞᱩᱜᱩ ᱵᱩᱨᱩ ᱦᱚᱸᱧ ᱪᱟᱞᱟᱣ ᱠᱟᱱᱟ᱾ ᱠᱳᱞᱠᱟᱛᱟ ᱨᱮᱦᱚᱸ ᱛᱚᱢ ᱯᱨᱳᱜᱨᱟᱢ ᱟᱠᱟᱫᱟ᱾ ᱦᱮᱸ, ᱠᱳᱞᱠᱟᱛᱟ ᱨᱮᱦᱚᱸᱧ ᱯᱨᱳᱜᱨᱟᱢ ᱚᱱᱮ ᱡᱮ ᱩᱱ ᱡᱟᱭᱜᱟ ᱨᱮ ᱯᱨᱳᱜᱨᱟᱢ ᱪᱟᱞᱟᱣ ᱠᱟᱛᱮ, ᱦᱮᱸ, ᱟᱢ ᱚᱠᱟ ᱞᱮᱠᱟᱢ ᱟᱹᱭᱠᱟᱹᱣ ᱠᱟᱫᱟ, ᱪᱮᱫ ᱞᱮᱠᱟᱢ ᱵᱩᱡᱷᱟᱹᱣ ᱠᱟᱫᱟ? ᱵᱟᱨᱭᱟ ᱡᱟᱭᱜᱟ ᱨᱮᱭᱟᱜ ᱵᱟᱹᱧ ᱦᱤᱲᱤᱧ ᱫᱟᱲᱮᱭᱟᱜᱼᱟ᱾ ᱢᱤᱫᱴᱮᱱ ᱫᱚ ᱦᱩᱭᱩᱜ ᱠᱟᱱᱟ ᱡᱷᱟᱲᱠᱷᱚᱸᱰ ᱫᱤᱥᱚᱢ, ᱚᱱᱟ ᱫᱚ ᱡᱚᱜᱽ ᱯᱟᱦᱟᱲᱤ ᱠᱚ ᱢᱮᱛᱟᱜᱼᱟ᱾ ᱚᱱᱮ ᱯᱨᱳᱜᱨᱟᱢ ᱦᱩᱭᱱᱟ, ᱦᱮᱸ, ᱜᱚᱴᱟ ᱧᱤᱫᱟᱹ ᱨᱮᱭᱟᱜ ᱛᱟᱦᱮᱸ ᱠᱟᱱᱟ, ᱴᱷᱟᱹᱱ ᱨᱟᱵᱟᱝ ᱛᱟᱦᱮᱸ ᱠᱟᱱᱟ, ᱨᱮᱭᱟᱲ᱾ ᱟᱪᱪᱷᱟ᱾ ᱦᱮᱸ, ᱟᱫᱚ ᱚᱱᱟ ᱯᱨᱳᱜᱨᱟᱢ ᱨᱮ 10,500, 11,000 ᱞᱮᱠᱟ ᱦᱚᱲ ᱠᱚ ᱛᱟᱦᱮᱸ ᱠᱟᱱᱟ᱾ ᱜᱳᱞᱢᱟᱞ ᱧᱚᱜ ᱠᱮᱫᱟ ᱠᱚ᱾ ᱱᱚᱣᱟ ᱫᱚ ᱢᱤᱫᱴᱮᱱ ᱥᱤᱞᱯᱤ ᱠᱚ ᱨᱟᱠᱟᱵ ᱞᱮᱫᱮᱭᱟ᱾ ᱟᱪᱪᱷᱟ᱾ ᱟᱫᱚ ᱩᱱᱤᱭᱟᱜ ᱥᱮᱨᱮᱧ ᱫᱚ ᱵᱟᱠᱚ ᱠᱩᱥᱤᱭᱟᱛᱟᱭ ᱠᱟᱱᱟ᱾ ᱟᱫᱚ ᱚᱱᱮ ᱠᱚ ᱪᱟᱯᱟᱫ ᱠᱚ ᱫᱷᱩᱨᱟᱹᱣ ᱮᱱᱟ᱾ ᱚᱱᱟ ᱛᱟᱭᱚᱢ ᱤᱧ ᱠᱚ ᱨᱟᱠᱟᱵ ᱠᱤᱫᱤᱧᱟ᱾ ᱨᱟᱠᱟᱵ ᱠᱤᱫᱤᱧ ᱠᱷᱟᱱ ᱤᱧ ᱦᱚᱸ ᱛᱷᱚᱲᱟ ᱠᱚ ᱵᱚᱛᱚᱨ ᱠᱚ ᱩᱫᱩᱜ ᱟᱹᱧ ᱠᱟᱱᱟ, ᱴᱷᱮᱸᱜᱟ ᱠᱚ᱾ ᱥᱮᱨᱮᱧ ᱤᱧ ᱮᱦᱚᱵ ᱠᱮᱫᱟ᱾ ᱪᱮᱫ ᱞᱮᱠᱟᱱᱟᱜ ᱥᱮᱨᱮᱧ ᱞᱮᱠᱚ ᱠᱷᱟᱱ ᱩᱱᱠᱩ ᱠᱚ ᱠᱩᱥᱤᱜᱼᱟ᱾ ᱦᱳᱭ, ᱚᱱᱮᱧ ᱥᱮᱨᱮᱧ ᱤᱧ ᱫᱷᱩᱨᱟᱹᱣ ᱮᱱᱟ ᱢᱤᱫᱴᱮᱱ, ᱟᱢᱟᱜ ᱢᱩᱴᱷᱟᱹᱱ ᱫᱩᱞᱟᱹᱲ ᱵᱩᱞ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱟᱢᱟᱜ ᱢᱩᱴᱷᱟᱹᱱ ᱫᱩᱞᱟᱹᱲ ᱵᱩᱞ ᱵᱟᱦᱟ ᱡᱚᱵᱟ ᱵᱟᱦᱟ, ᱫᱩᱞᱟᱹᱲᱤᱭᱟᱹ ᱦᱚᱲᱢᱚ ᱡᱟᱹᱞᱤ ᱠᱟᱭᱨᱟ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱹᱧ ᱯᱟᱸᱡᱟ ᱢᱮᱭᱟ ᱡᱤᱣᱤ ᱦᱤᱨᱫᱟᱹᱱ᱾ ᱵᱟᱝ ᱵᱟᱪᱷᱟᱧ ᱧᱮᱞ ᱢᱮᱭᱟ, ᱢᱚᱱᱮ ᱵᱟᱪᱷᱟᱧ ᱵᱟᱹᱲᱤᱡᱟ, ᱵᱟᱹᱧ ᱯᱟᱸᱡᱟ ᱢᱮᱭᱟ ᱡᱤᱣᱤ ᱦᱤᱨᱫᱟᱹᱱ᱾ ᱦᱮᱸ, ᱟᱨ ᱚᱱᱟ ᱟᱨ ᱢᱤᱫᱴᱮᱡ ᱞᱟᱹᱞᱟᱹᱭ ᱥᱟᱱᱟᱭᱮᱫᱤᱧ ᱠᱟᱱᱟ, ᱱᱚᱣᱟ ᱦᱚᱸ ᱟᱹᱰᱤ ᱢᱟᱨᱟᱝ ᱤᱧᱟᱹᱜ ᱫᱚ ᱢᱚᱱᱮᱨᱮ ᱫᱟᱜᱽ ᱞᱟᱜᱟᱣ ᱟᱠᱟᱱ ᱛᱤᱧᱟᱹ᱾ ᱩᱱ ᱦᱤᱞᱳᱜ ᱱᱚᱝᱠᱟ ᱜᱮ ᱨᱮᱭᱟᱲ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ, ᱩᱱᱠᱩ ᱫᱚ ᱚᱱᱟ ᱥᱴᱮᱡᱽ ᱵᱟᱠᱚ ᱪᱟᱞᱟᱣ ᱫᱟᱲᱮᱭᱟᱫᱟ, ᱟᱪᱪᱷᱟ, ᱨᱮᱭᱟᱲ ᱪᱷᱚᱴ ᱛᱮ᱾ ᱟᱫᱚ ᱩᱱᱠᱩ ᱫᱚ ᱫᱚᱥᱟᱨ ᱦᱤᱞᱳᱜ ᱡᱚᱠᱷᱚᱱ ᱥᱤᱧ ᱪᱟᱸᱫᱳᱭ ᱨᱟᱠᱟᱵ ᱮᱱᱟ, ᱩᱱ ᱥᱚᱢᱚᱭ ᱠᱚ ᱪᱟᱞᱟᱣ ᱮᱱᱟ᱾ ᱪᱟᱞᱟᱣ ᱠᱟᱛᱮ ᱚᱸᱰᱮᱱᱤᱡ ᱥᱮᱠᱨᱮᱴᱟᱨᱤ ᱠᱚ ᱢᱮᱛᱟᱭ ᱠᱟᱱᱟ, "ᱢᱟᱦᱟᱥᱚᱭ, ᱢᱟ ᱩᱱᱤ ᱢᱟᱱᱚᱛᱟᱱ ᱦᱚᱲ ᱢᱤᱫ ᱜᱷᱟᱹᱲᱤ ᱦᱚᱦᱚ ᱟᱹᱜᱩᱭᱮᱢ, ᱧᱮᱞᱮᱭᱟᱞᱮ᱾" 8, 9, 10 ᱡᱚᱱ ᱞᱮᱠᱟ ᱠᱚ ᱛᱟᱦᱮᱸ ᱠᱟᱱᱟ, ᱩᱱᱠᱩ ᱵᱚᱭᱮᱥᱟᱱ ᱠᱚ, ᱩᱢᱮᱨᱟᱱ ᱠᱚ᱾ "ᱮ ᱵᱟᱹᱵᱩ, ᱟᱞᱮ ᱫᱚ ᱱᱚᱝᱠᱟ ᱨᱮᱭᱟᱲ ᱨᱟᱵᱟᱝ ᱤᱭᱟᱹᱛᱮ ᱵᱟᱞᱮ ᱦᱮᱡ ᱫᱟᱲᱮᱭᱟᱫᱟ, ᱚᱱᱟ ᱤᱭᱟᱹᱛᱮ ᱛᱮᱦᱮᱧ ᱞᱮ ᱦᱮᱡ ᱠᱟᱱᱟ ᱟᱢ ᱧᱮᱞ ᱢᱮ ᱞᱟᱹᱜᱤᱫ᱾" ᱟᱨ ᱱᱚᱜᱼᱚ ᱱᱚᱝᱠᱟ ᱠᱚ ᱛᱩᱱᱩᱢ ᱧᱚᱜᱟᱹᱧ ᱠᱟᱱᱟ, ᱛᱤ, ᱱᱚᱝᱠᱟ ᱦᱚᱲᱢᱚ ᱠᱚ ᱛᱩᱱᱩᱢ ᱧᱚᱜᱟᱹᱧ ᱠᱟᱱᱟ᱾ ᱟᱫᱚ ᱱᱚᱝᱠᱟᱣᱟᱹᱧ ᱠᱟᱱᱟ ᱠᱚ, "ᱢᱟᱥᱮ ᱵᱟᱹᱵᱩ, ᱢᱤᱫᱴᱮᱱ ᱥᱮᱨᱮᱧ ᱟᱸᱡᱚᱢ ᱟᱞᱮ ᱢᱮ᱾" ᱱᱚᱝᱠᱟᱧ ᱥᱮᱨᱮᱧ ᱠᱮᱫᱟ᱾ ᱥᱤᱥᱤᱨᱡᱟᱹᱣᱤᱧ ᱫᱚ ᱥᱮᱨᱢᱟ ᱵᱟᱵᱟ, ᱡᱟᱱᱟᱢ ᱫᱟᱛᱟ ᱫᱚ ᱱᱟᱭᱚ ᱵᱟᱵᱟ᱾ ᱵᱟᱵᱚᱱ ᱵᱷᱮᱜᱟᱨ ᱠᱤᱱᱟᱹ ᱡᱟᱱᱟᱢ ᱫᱟᱛᱟ, ᱵᱟᱵᱚᱱ ᱨᱩᱦᱮᱱ ᱠᱤᱱᱟᱹ ᱛᱚᱣᱟ ᱫᱟᱨᱮ, ᱧᱮᱞ ᱠᱤᱱ ᱵᱚᱱ ᱡᱚᱛᱚ ᱠᱚᱛᱮ, ᱜᱩᱡᱩᱜ ᱜᱩᱨᱩ ᱨᱮᱵᱚᱱ ᱡᱚᱛᱚᱱ ᱠᱤᱱᱟᱹ᱾ ᱴᱷᱤᱠ ᱠᱚ ᱠᱩᱥᱤᱭᱮᱱᱟ ᱩᱱᱠᱩ ᱮᱠᱟᱞᱛᱮ᱾ ᱟᱨ ᱢᱤᱫᱴᱮᱱ ᱚᱵᱷᱤᱜᱽᱜᱚᱛᱟ, ᱚᱱᱟ ᱦᱚᱸ ᱵᱟᱹᱧ ᱦᱤᱲᱤᱧᱟ ᱱᱮᱡ, ᱟᱥᱟᱢ ᱫᱤᱥᱚᱢ ᱠᱚ ᱤᱫᱤ ᱞᱤᱫᱤᱧᱟ᱾ ᱟᱪᱪᱷᱟ᱾ ᱦᱮᱸ, ᱚᱱᱟ ᱫᱚ ᱦᱩᱭᱩᱜ ᱠᱟᱱᱟ ᱜᱚᱸᱥᱟᱭ ᱜᱟᱸᱣ᱾ ᱤᱧ ᱨᱟᱢ ᱠᱤᱥᱠᱩ ᱠᱟᱹᱱᱟᱹᱧ, ᱢᱤᱫᱴᱮᱱ ᱩᱱ ᱢᱟᱨᱟᱝ ᱢᱟᱱᱚᱛᱟᱱ ᱢᱮᱱᱛᱮ ᱩᱱᱠᱩ ᱫᱚᱠᱚ ᱱᱮᱣᱛᱟ ᱤᱫᱤ ᱠᱟᱫᱤᱧᱟ᱾ ᱡᱟᱶᱟᱭ ᱠᱚᱲᱟ ᱪᱮᱫ ᱞᱮᱠᱟ ᱠᱚ ᱫᱟᱨᱟᱢ ᱠᱚᱣᱟ ᱵᱟᱯᱞᱟ ᱵᱤᱦᱟᱹ ᱨᱮ, ᱚᱱᱮ ᱚᱱᱠᱟ ᱤᱧ ᱫᱚᱠᱚ ᱫᱟᱨᱟᱢ ᱠᱤᱫᱤᱧᱟ᱾ ᱮᱠᱟᱞ ᱯᱟᱹᱦᱤᱞ ᱨᱮᱜᱮ ᱠᱚ ᱦᱮᱡ ᱮᱱᱟ, ᱮᱠᱟᱞ ᱛᱮ ᱥᱤᱧ ᱥᱟᱫᱚᱢ ᱮᱱᱮᱡ, ᱦᱮᱸ, ᱰᱮᱰᱮ ᱠᱩᱪᱮ, ᱰᱮᱰᱮ ᱠᱩᱪᱮ ᱥᱤᱧ ᱥᱟᱫᱚᱢ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱡᱟᱸᱜᱟ ᱠᱚ ᱟᱹᱨᱩᱵ ᱠᱤᱫᱤᱧᱟ, ᱵᱟᱦᱟ ᱢᱟᱞᱟ ᱠᱚᱛᱮ ᱠᱚ ᱵᱚᱨᱚᱱ ᱠᱤᱫᱤᱧᱟ, ᱟᱨ ᱮᱠᱟᱞ ᱛᱮ ᱚᱱᱠᱟ ᱠᱚ ᱩᱫᱩᱜ ᱠᱚ ᱫᱷᱩᱨᱟᱹᱣ ᱮᱱᱟ ᱥᱤᱧ ᱥᱟᱫᱚᱢ ᱮᱱᱮᱡ᱾ ᱤᱱᱟᱹ ᱠᱟᱛᱮ ᱩᱱᱠᱩ ᱠᱚ ᱨᱟᱠᱟᱵ ᱮᱱᱟ ᱦᱚᱨ ᱨᱮ᱾ ᱤᱱᱟᱹ ᱛᱟᱭᱚᱢ ᱨᱮᱠᱚ ᱰᱷᱚᱞ, ᱴᱟᱢᱟᱠ, ᱨᱟᱦᱟᱲ, ᱰᱮᱰᱮᱝ ᱠᱩᱪᱟᱹᱝ, ᱰᱮᱰᱮᱝ ᱠᱩᱪᱟᱹᱝ, ᱰᱷᱮᱧᱟᱝ ᱠᱩᱪᱟᱹᱝ, ᱰᱮᱰᱮᱝ ᱠᱩᱪᱟᱹᱝ᱾ ᱱᱚᱜᱼᱚ ᱱᱚᱣᱟ ᱮᱠᱟᱞ ᱩᱱᱠᱩ ᱢᱤᱫ ᱟᱹᱵᱤᱲ ᱮᱠᱟᱞ ᱠᱚ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱤᱱᱟᱹ ᱠᱟᱛᱮ ᱮᱠᱟᱞ ᱯᱟᱹᱧᱪᱤ ᱯᱟᱲᱦᱟᱴ ᱵᱟᱸᱫᱮ, ᱠᱩᱲᱤ ᱠᱚ ᱛᱟᱦᱮᱸ ᱠᱟᱱᱟ᱾ ᱛᱩᱢᱫᱟᱜ ᱴᱟᱢᱟᱠ ᱰᱨᱮᱥ, ᱩᱱᱠᱩ ᱦᱚᱸ ᱞᱚᱴᱟ ᱠᱚ ᱫᱤᱯᱤᱞ ᱠᱟᱜᱼᱟ, ᱟᱹᱰᱤ ᱢᱚᱡᱽ ᱞᱚᱴᱟ ᱠᱚ ᱥᱟᱡᱟᱣ ᱠᱟᱜᱼᱟ, ᱟᱨ ᱥᱚᱨᱦᱟᱭ ᱮᱱᱮᱡ ᱠᱚ ᱫᱷᱩᱨᱟᱹᱣ ᱮᱱᱟ ᱤᱧ ᱥᱟᱢᱟᱝ ᱨᱮ᱾ ᱦᱮᱸ, ᱟᱫᱚ ᱩᱱᱨᱮ ᱤᱧ ᱢᱚᱱᱮ ᱢᱚᱱᱮ ᱛᱤᱧ ᱠᱩᱠᱞᱤᱜ ᱠᱟᱱᱟ, ᱠᱷᱟᱹᱱᱫᱽᱨᱤ ᱚᱱᱛᱚᱨ ᱠᱷᱚᱱᱤᱧ ᱠᱩᱞᱤᱜ ᱠᱟᱱᱟ, ᱥᱟᱹᱨᱤᱜᱮ ᱩᱱᱠᱩ ᱴᱷᱮᱱ ᱤᱧ ᱫᱚ ᱞᱮᱠᱢᱟᱱ ᱦᱚᱲ ᱠᱟᱹᱱᱟᱹᱧ? ᱱᱚᱜᱼᱚ ᱱᱚᱝᱠᱟ ᱠᱟᱛᱮ ᱠᱚ ᱫᱟᱨᱟᱢ ᱤᱫᱤᱧ ᱠᱟᱱᱟ᱾ ᱱᱚᱜᱼᱚ ᱱᱚᱣᱟ ᱫᱚ ᱢᱤᱫᱴᱮᱱ ᱟᱹᱰᱤ ᱢᱟᱨᱟᱝ ᱫᱤᱥᱟᱹᱭ ᱨᱮᱭᱟᱜ ᱵᱚᱞᱮ ᱤᱧ ᱞᱟᱹᱜᱤᱫ ᱛᱮ᱾ ᱠᱮᱥᱮᱴ ᱟᱨ ᱥᱮᱨᱮᱧ ᱯᱩᱛᱷᱤ ᱠᱚ ᱚᱱᱟ ᱠᱚᱢ ᱩᱰᱩᱠ ᱟᱠᱟᱫ? ᱦᱮᱸ, ᱯᱩᱱᱭᱟ ᱠᱮᱥᱮᱴ ᱤᱧ ᱩᱰᱩᱠ ᱞᱮᱫᱟ᱾ ᱪᱮᱫ ᱧᱩᱛᱩᱢ ᱚᱱᱟ ᱠᱚᱫᱚ? ᱯᱟᱹᱧᱪᱤ ᱫᱟᱹᱥᱤ, ᱦᱤᱯᱤᱲ ᱦᱤᱯᱤᱲ, ᱦᱮᱸ, ᱡᱤᱣᱤ ᱥᱟᱨᱮᱲ, ᱟᱨ ᱢᱤᱫᱴᱮᱱ ᱫᱚ ᱡᱤᱭᱚᱱ ᱢᱟᱞᱟ᱾ ᱯᱩᱛᱷᱤ ᱫᱚ ᱚᱱᱠᱟᱱᱟᱜ? ᱯᱩᱛᱷᱤ ᱫᱚ ᱵᱟᱹᱧ ᱩᱰᱩᱠ ᱠᱟᱜ ᱱᱤᱡ, ᱵᱚᱞᱮᱧ ᱩᱰᱩᱠ ᱠᱟᱜ᱾ ᱥᱮᱨᱮᱧ ᱯᱩᱛᱷᱤ᱾ ᱟᱭᱢᱟ ᱥᱮᱨᱢᱟ ᱫᱷᱩᱨᱤᱭᱟᱹ ᱟᱢ ᱥᱟᱱᱛᱟᱲᱤ ᱟᱠᱷᱲᱟ ᱠᱷᱚᱱᱮᱢ ᱥᱮᱨᱮᱧ ᱮᱫᱟ ᱛᱚ, ᱡᱟᱦᱟᱸ ᱥᱟᱸᱫᱮᱥ ᱫᱤᱥᱚᱢ ᱦᱚᱲ ᱥᱮᱨᱮᱧ ᱛᱟᱞᱟᱛᱮᱢ ᱪᱟᱞ ᱟᱠᱚ ᱠᱟᱱᱟ᱾ ᱥᱮᱨᱮᱧ ᱫᱚ ᱟᱭᱢᱟ ᱜᱮᱵᱚᱱ ᱥᱮᱨᱮᱧᱟ, ᱢᱮᱱᱠᱷᱟᱱ ᱥᱮᱨᱮᱧ ᱛᱟᱞᱟ ᱛᱮᱦᱚᱸ ᱟᱹᱰᱤ ᱢᱚᱡᱽ ᱢᱮᱥᱮᱡᱽ ᱥᱮ ᱥᱟᱸᱫᱮᱥ ᱵᱚᱱ ᱮᱢ ᱫᱟᱲᱮᱭᱟᱜᱼᱟ᱾ ᱚᱞᱚᱜ ᱯᱟᱲᱦᱟᱜ ᱥᱮᱫ ᱠᱟᱛᱮ ᱟᱹᱰᱤ ᱵᱚᱱ ᱛᱟᱭᱱᱚᱢ ᱜᱮᱭᱟ᱾ ᱛᱟᱭᱱᱚᱢ ᱜᱮᱭᱟ᱾ ᱱᱚᱣᱟ ᱪᱮᱛᱟᱱ ᱨᱮᱦᱚᱸ ᱤᱧ ᱫᱚ ᱚᱞᱚᱜ ᱪᱤᱠᱟᱛᱮᱵᱚᱱ ᱪᱮᱫᱟ, ᱪᱤᱠᱟᱛᱮᱵᱚᱱ ᱞᱟᱦᱟᱜᱼᱟ, ᱚᱱᱟ ᱠᱚ ᱪᱮᱛᱟᱱ ᱨᱮᱦᱚᱸᱧ ᱥᱮᱨᱮᱧ ᱟᱠᱟᱫ ᱱᱮ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱥᱟᱱᱛᱟᱞ ᱵᱚᱭᱦᱟ ᱫᱚ ᱟᱹᱰᱤ ᱵᱚᱱ ᱥᱟᱸᱜᱮᱭᱟ, ᱜᱚᱴᱟ ᱫᱤᱥᱚᱢ ᱨᱮᱵᱚᱱ ᱯᱟᱥᱱᱟᱣ ᱟᱠᱟᱱ᱾ ᱚᱞᱚᱜ ᱵᱮᱜᱚᱨ ᱛᱮ, ᱟᱹᱠᱤᱞ ᱵᱮᱜᱚᱨ ᱛᱮ, ᱛᱟᱲᱟᱢ ᱞᱟᱦᱟᱭ ᱨᱮᱵᱚᱱ, ᱛᱟᱲᱟᱢ ᱞᱟᱦᱟᱭ ᱨᱮᱵᱚᱱ ᱛᱟᱭᱱᱚᱢ ᱟᱠᱟᱱ᱾ ᱦᱮᱸ, ᱱᱚᱣᱟ ᱥᱮᱨᱮᱧ ᱫᱚ ᱡᱤᱞᱤᱧ ᱜᱮᱛᱤᱧᱟ, ᱟᱨᱦᱚᱸ ᱞᱟᱹᱞᱟᱹᱭ ᱛᱮᱭᱟᱜ, ᱪᱤᱠᱟᱛᱮ ᱚᱞᱚᱜ ᱯᱟᱲᱦᱟᱜ ᱵᱚᱱ ᱪᱮᱫᱟ, ᱚᱱᱟ ᱪᱮᱛᱟᱱ ᱨᱮ᱾ ᱥᱮᱨᱮᱧ ᱛᱟᱞᱟ ᱛᱮᱦᱚᱸ ᱟᱢ ᱦᱚᱸ ᱚᱱᱟ ᱥᱟᱸᱫᱮᱥ ᱫᱤᱥᱚᱢ ᱦᱚᱲ ᱴᱷᱮᱱ ᱮᱢ ᱵᱩᱡᱷᱟᱹᱣ ᱟᱠᱟᱫ ᱢᱮᱭᱟ᱾ ᱱᱤᱛᱚᱜ ᱱᱟᱦᱟᱜ ᱥᱮᱨᱮᱧ ᱦᱚᱸ ᱟᱵᱚ ᱛᱟᱞᱟᱨᱮ ᱵᱚᱞᱚ ᱦᱮᱡ ᱟᱠᱟᱱᱟ ᱛᱚ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸ ᱞᱮᱠᱟ ᱠᱚ ᱨᱟᱦᱟ ᱠᱟᱱᱟ, ᱴᱨᱮᱰᱤᱥᱚᱱᱟᱞ ᱠᱷᱚᱱ ᱱᱟᱥᱮ ᱪᱷᱩᱰᱟᱹᱨ ᱠᱟᱛᱮ ᱱᱟᱣᱟ ᱪᱚᱢᱚᱠ ᱞᱮᱠᱟᱱᱟᱜ ᱢᱤᱫᱴᱟᱝ ᱠᱚ ᱥᱮᱨᱮᱧ ᱮᱫᱟ ᱛᱚ᱾ ᱥᱮᱨᱮᱧ ᱫᱟᱠᱚ᱾ ᱦᱚᱸᱜᱼᱚ ᱱᱚᱣᱟ ᱠᱚ ᱫᱤᱥᱟᱹ ᱠᱟᱛᱮ ᱟᱢ ᱫᱚ ᱚᱠᱟ ᱞᱮᱠᱟᱢ ᱵᱩᱡᱷᱟᱹᱣᱟ? ᱦᱮᱸ, ᱚᱠᱟᱴᱟᱜ ᱯᱷᱮᱰᱟᱛ ᱠᱟᱱ ᱛᱟᱵᱚᱱ, ᱡᱮᱢᱚᱱ ᱟᱞᱚᱵᱚᱱ ᱰᱷᱤᱞᱟᱹᱣ ᱢᱟ᱾ ᱤᱭᱟᱝ ᱡᱮᱱᱟᱨᱮᱥᱚᱱ, ᱩᱱᱠᱩ ᱦᱚᱭᱛᱚ ᱚᱱᱠᱟᱱᱟᱜ ᱠᱚ ᱠᱩᱥᱤᱭᱟᱜ ᱠᱟᱱᱟ᱾ ᱠᱩᱥᱤᱭᱟᱜ ᱠᱟᱱᱟ ᱠᱚ᱾ ᱠᱩᱥᱤᱭᱟᱜ ᱠᱟᱱᱟ ᱠᱚ᱾ ᱚᱱᱟ ᱞᱟᱹᱠᱛᱤ ᱦᱚᱸ ᱢᱮᱱᱟᱜᱼᱟ, ᱞᱟᱹᱠᱛᱤ ᱦᱚᱸ ᱢᱮᱱᱟᱜᱼᱟ, ᱞᱟᱹᱠᱛᱤ ᱢᱮᱱᱟᱜᱼᱟ᱾ ᱦᱮᱸ, ᱯᱷᱮᱰᱟᱛ ᱨᱮᱭᱟᱜ ᱚᱠᱟᱴᱟᱜ ᱦᱚᱸ, ᱚᱱᱟ ᱦᱚᱸ ᱞᱟᱹᱠᱛᱤ ᱠᱟᱱᱟ᱾ ᱚᱱᱟ ᱨᱮᱜᱮ ᱥᱤᱵᱤᱞ ᱥᱚᱲᱚᱢ ᱢᱮᱱᱟᱜ ᱛᱟᱵᱚᱱᱟ᱾ ᱮᱱᱛᱮᱫ ᱦᱚᱲᱢᱚ ᱡᱤᱣᱤ, ᱢᱚᱱᱮ ᱡᱤᱣᱤ ᱫᱚ ᱚᱱᱟ ᱛᱮᱜᱮ ᱛᱟᱨᱠᱩᱭᱟᱱᱮ᱾ ᱦᱮᱸ, ᱟᱨ ᱚᱠᱟᱴᱟᱜ ᱱᱟᱦᱟᱜ ᱨᱮᱭᱟᱜ ᱚᱠᱟᱴᱟᱜ, ᱚᱱᱟ ᱫᱚ ᱵᱟᱨᱥᱤᱧ ᱫᱤᱱ᱾ ᱟᱵᱚᱣᱟᱜ ᱯᱷᱮᱰᱟᱛ ᱨᱮᱭᱟᱜ ᱚᱠᱟᱴᱟᱜ, ᱚᱱᱟ ᱫᱚ ᱛᱤᱨᱮ ᱡᱩᱜᱮ᱾ ᱱᱤᱛᱚᱜ ᱟᱛᱳ ᱫᱤᱥᱚᱢ ᱨᱮ ᱥᱮᱨᱮᱧ ᱚᱠᱟ ᱞᱮᱠᱟ ᱪᱟᱨᱪᱟᱜ? ᱢᱤᱢᱤᱫ ᱡᱟᱭᱜᱟ ᱨᱮ ᱫᱚᱠᱚ ᱠᱩᱨᱩᱢᱩᱴᱩᱭᱮᱫ ᱠᱟᱱ ᱜᱮᱭᱟ᱾ ᱱᱚᱝᱠᱟᱱᱟᱜ ᱦᱮᱯᱨᱟᱣ ᱠᱚ ᱦᱩᱭᱩᱜᱼᱟ, ᱱᱮ ᱠᱚᱢᱯᱤᱴᱤᱥᱚᱱ ᱦᱩᱭᱩᱜ ᱠᱟᱱᱟ᱾ ᱦᱚᱸᱜᱼᱚ ᱱᱚᱝᱠᱟᱱᱟᱜ ᱪᱟᱨᱪᱟ ᱦᱚᱸ ᱦᱩᱭᱩᱜ ᱪᱟᱨᱪᱟ ᱦᱚᱸ ᱦᱩᱭᱩᱜ ᱠᱟᱱᱟ᱾ ᱵᱷᱟᱜᱮ ᱵᱷᱟᱜᱮ, ᱟᱹᱰᱤ ᱢᱚᱡᱽ ᱢᱚᱡᱽ ᱮᱱᱮᱡ ᱠᱚ, ᱥᱮᱨᱮᱧ ᱠᱚ, ᱱᱟᱪᱚᱱᱤᱭᱟᱹ ᱠᱚ, ᱱᱚᱝᱠᱟᱱᱟᱜ ᱢᱮᱱᱟᱜᱼᱟ᱾ ᱡᱚᱛᱚ ᱴᱚᱴᱷᱟ ᱨᱮᱜᱮ ᱤᱧ ᱫᱚᱧ ᱧᱮᱞ ᱟᱹᱜᱩ ᱠᱮᱫᱟ᱾ ᱦᱮᱸ, ᱱᱚᱣᱟ ᱡᱮᱢᱚᱱ ᱛᱟᱦᱮᱱ ᱛᱟᱵᱚᱱ, ᱟᱞᱚ ᱡᱮᱢᱚᱱ ᱵᱚᱱ ᱟᱞᱚ ᱡᱮᱢᱚᱱ ᱵᱚᱱ ᱟᱫ ᱦᱚᱪᱚᱭ᱾ ᱟᱢ ᱚᱠᱟ ᱞᱮᱠᱟᱢ ᱵᱩᱡᱷᱟᱹᱣ ᱮᱫᱟ ᱱᱚᱰᱮ ᱠᱷᱚᱱ ᱡᱟᱦᱟᱸ ᱥᱮᱨᱮᱧ ᱠᱚ ᱩᱪᱷᱟᱹᱱᱚᱜ ᱠᱟᱱᱟ, ᱟᱸᱡᱚᱢ ᱤᱫᱤᱭᱮᱫᱟᱢ ᱛᱚ? ᱦᱮᱸ, ᱟᱸᱡᱚᱢᱮᱫ ᱠᱟᱱ ᱜᱤᱭᱟᱹᱧ, ᱵᱮᱥ ᱵᱷᱟᱜᱤ ᱜᱮ ᱤᱢᱯᱨᱩᱵᱷ ᱤᱫᱤᱜ ᱠᱟᱱᱟ᱾ ᱛᱚ ᱱᱤᱭᱟᱹᱜᱤᱧ ᱢᱮᱱᱟ, ᱟᱨᱦᱚᱸ ᱡᱮᱢᱚᱱ ᱠᱩᱨᱩᱢᱩᱴᱩᱭ ᱠᱚ ᱢᱚᱡᱽ ᱦᱩᱭᱩᱜ᱾ ᱟᱨᱦᱚᱸ ᱢᱚᱡᱽ ᱦᱩᱭᱩᱜ᱾ ᱟᱨᱦᱚᱸ ᱢᱚᱡᱽ ᱦᱩᱭᱩᱜ᱾ ᱵᱷᱟᱜᱮ ᱥᱮᱨᱮᱧ ᱥᱤᱞᱯᱤ ᱦᱩᱭᱩᱜ ᱞᱟᱹᱜᱤᱫ ᱛᱮ ᱪᱮᱫ ᱪᱤᱠᱟᱹ ᱦᱩᱭᱩᱜ? ᱟᱢ ᱚᱠᱟ ᱞᱮᱠᱟᱢ ᱪᱟᱨᱪᱟᱭ ᱛᱟᱦᱮᱱ? ᱦᱮᱸ, ᱤᱧᱟᱹᱜ ᱟᱢᱟᱜ ᱠᱟᱛᱷᱟ ᱜᱮ ᱢᱟ ᱞᱟᱹᱭ ᱞᱮᱢ᱾ ᱦᱮᱸ, ᱤᱧᱟᱹᱜ ᱪᱟᱨᱪᱟ ᱨᱮᱭᱟᱜ ᱤᱭᱟᱹᱧ ᱞᱟᱹᱭᱟ᱾ ᱥᱟᱛᱨᱟᱜᱟᱹᱪᱷᱤ ᱨᱮᱧ ᱛᱟᱦᱮᱸ ᱠᱟᱱᱟ, ᱚᱞ ᱤᱱᱰᱤᱭᱟ ᱨᱮᱰᱤᱭᱳ ᱨᱮ ᱪᱟᱱᱥ ᱤᱧ ᱧᱟᱢ ᱠᱮᱫᱟ, ᱥᱮ ᱚᱱᱟ ᱞᱟᱦᱟ ᱛᱮᱦᱚᱸ ᱤᱧ ᱫᱚ ᱫᱟᱜ ᱨᱮ ᱱᱩᱱᱟᱹᱜ ᱦᱟᱹᱵᱤᱡ ᱤᱧ ᱵᱚᱞᱚ ᱠᱚᱜᱼᱟ᱾ ᱦᱚᱴᱚᱜ ᱦᱟᱹᱵᱤᱡ? ᱦᱮᱸ, ᱦᱚᱴᱚᱜ ᱦᱟᱹᱵᱤᱡ᱾ ᱦᱮᱸ᱾ ᱦᱚᱴᱚᱜ ᱦᱟᱹᱵᱤᱡ ᱤᱧ ᱵᱚᱞᱚ ᱠᱚᱜᱼᱟ ᱟᱨ ᱚᱸᱰᱮ ᱫᱟᱜ ᱨᱮ ᱵᱚᱞᱚ ᱠᱟᱛᱮ, ᱟ, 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 ᱱᱚᱜᱼᱚ ᱱᱚᱝᱠᱟ ᱤᱭᱟᱹ ᱨᱮ, ᱫᱟᱜ ᱨᱮ ᱚᱱᱟ ᱫᱚ᱾ ᱦᱮᱸ, ᱟᱨᱦᱚᱸ ᱚᱲᱟᱜ ᱨᱮᱦᱚᱸ ᱤᱱᱥᱴᱨᱩᱢᱮᱱᱴ ᱢᱮᱱᱟᱜ ᱛᱤᱧᱟᱹ᱾ ᱚᱱᱟ ᱥᱚᱸᱜᱮ ᱵᱚᱞᱮ ᱤᱧ ᱫᱚᱧ, ᱤᱧᱟᱹᱜ ᱨᱟᱦᱟᱧ ᱴᱷᱤᱠ ᱛᱤᱧᱟᱹ᱾ ᱡᱩᱨᱤᱭ ᱛᱟᱢᱟ᱾ ᱦᱮᱸ, ᱡᱩᱨᱤ ᱛᱤᱧᱟᱹᱧ᱾ ᱚᱱᱟ ᱤᱱᱥᱴᱨᱩᱢᱮᱱᱴ ᱥᱚᱸᱜᱮ ᱤᱧᱟᱹᱜ ᱨᱟᱦᱟᱢ ᱟᱬᱜᱚ ᱨᱟᱠᱟᱵ ᱛᱟᱢᱟ, ᱟᱬᱜᱚ ᱨᱟᱠᱟᱵ ᱛᱤᱧᱟᱹᱧ᱾ ᱡᱟᱦᱟᱸ ᱨᱮᱜᱮ ᱡᱟᱦᱟᱱᱟᱜ ᱜᱤᱧ ᱥᱮᱨᱮᱧ ᱟᱠᱟᱫ, ᱢᱤᱢᱤᱫ ᱦᱚᱲ ᱠᱚ ᱢᱤᱛᱟᱹᱧᱟ, "ᱟᱢᱟᱜ ᱨᱟᱦᱟ ᱫᱚ ᱪᱟᱸᱫᱳ ᱵᱟᱵᱟᱣᱟᱜ ᱮᱢᱟᱜ ᱠᱟᱱᱟ, ᱜᱚᱰ ᱜᱤᱯᱷᱴ", ᱱᱚᱜᱼᱚ ᱱᱚᱣᱟ ᱠᱚ ᱢᱮᱱᱟ᱾ ᱦᱮᱸ᱾ ᱮᱴᱟᱜ ᱯᱟᱹᱨᱥᱤ ᱛᱮᱦᱚᱸᱢ ᱥᱮᱨᱮᱧᱟ ᱥᱮ? ᱦᱮᱸ, ᱮᱴᱟᱜ ᱯᱟᱹᱨᱥᱤ ᱛᱮᱫᱚ ᱵᱟᱹᱧ ᱥᱮᱨᱮᱧᱟ, ᱢᱮᱱᱠᱷᱟᱱ ᱨᱚᱵᱤᱱᱫᱨᱚ ᱥᱚᱝᱜᱤᱛ, ᱱᱚᱣᱟ ᱫᱚ ᱦᱚᱲ ᱛᱮᱧ ᱴᱨᱟᱱᱥᱞᱮᱴ ᱠᱟᱫᱟ, ᱚᱱᱩᱵᱟᱫ ᱠᱟᱫᱟᱹᱧ᱾ ᱟᱭᱢᱟ ᱜᱤᱧ ᱥᱮᱨᱮᱧ ᱠᱟᱜᱼᱟ ᱨᱚᱵᱤᱱᱫᱨᱚ ᱥᱚᱝᱜᱤᱛ᱾ ᱥᱟᱱᱛᱟᱲᱤ ᱟᱠᱷᱲᱟ ᱠᱷᱚᱱ ᱡᱟᱦᱟᱸ ᱟᱢᱟᱜ ᱥᱮᱨᱮᱧ ᱩᱪᱷᱟᱹᱱᱚᱜᱼᱟ ᱛᱚ, ᱱᱮᱦᱚᱨ ᱟᱠᱷᱲᱟ ᱡᱚᱠᱷᱚᱱ ᱩᱪᱷᱟᱹᱱᱚᱜᱼᱟ, ᱤᱱᱟᱹ ᱦᱤᱞᱳᱜ ᱟᱢ ᱚᱠᱟ ᱞᱮᱠᱟᱢ ᱟᱹᱭᱠᱟᱹᱣᱟ? ᱢᱤᱢᱤᱫ ᱡᱟᱭᱜᱟ ᱠᱷᱚᱱ ᱦᱤᱡᱩᱜ ᱟᱱᱮᱡ ᱪᱤᱴᱷᱤ ᱡᱚᱠᱷᱚᱱ ᱱᱚᱰᱮ ᱯᱟᱲᱦᱟᱣ ᱩᱪᱷᱟᱹᱱᱚᱜᱼᱟ, ᱵᱚᱞᱮ ᱤᱧᱟᱹᱜ ᱪᱤᱴᱷᱤ ᱡᱚᱠᱷᱚᱱ ᱯᱟᱲᱦᱟᱜ ᱟᱱᱮᱡ, ᱢᱤᱢᱤᱫ ᱡᱟᱭᱜᱟ ᱨᱮᱭᱟᱜ ᱧᱩᱛᱩᱢ ᱠᱚᱠᱚ ᱞᱟᱹᱭᱟ, ᱢᱟᱱᱮ ᱱᱚᱣᱟ ᱡᱟᱭᱜᱟ ᱯᱟᱲᱦᱟᱣ ᱛᱮᱜᱮ ᱱᱚᱰᱮᱱ ᱠᱚᱠᱚ ᱯᱟᱲᱦᱟᱣ ᱥᱮᱸᱜᱮᱫᱚᱜᱼᱟ᱾ ᱥᱮᱸᱜᱮᱫᱚᱜᱼᱟ᱾ ᱚᱱᱮ ᱚᱱᱟ ᱵᱚᱞᱮ ᱟᱹᱰᱤ ᱨᱟᱹᱥᱠᱟᱹᱧ ᱟᱹᱭᱠᱟᱹᱣᱟ᱾ ᱚᱱᱮ ᱥᱤᱨᱯᱟᱹ ᱠᱚ ᱡᱩᱫᱤ ᱟᱭᱢᱟ ᱜᱮᱢ ᱧᱟᱢ ᱟᱠᱟᱫᱟ, ᱛᱮᱦᱮᱧ ᱡᱩᱫᱤ ᱢᱤᱫ ᱵᱟᱨ ᱠᱟᱹᱴᱤᱡ ᱚᱱᱟ ᱠᱚᱦᱚᱸᱢ ᱞᱟᱹᱭ ᱛᱚᱨᱟᱜ ᱠᱷᱟᱱ ᱱᱟᱯᱟᱭ ᱠᱚᱜᱼᱟ᱾ ᱦᱮᱸ, ᱥᱤᱨᱯᱟᱹ ᱫᱚ ᱟᱭᱢᱟ ᱜᱤᱧ ᱧᱟᱢ ᱟᱠᱟᱫ᱾ ᱟᱹᱰᱤ ᱢᱟᱱᱮ ᱜᱚᱨᱚᱵᱤᱧ ᱟᱹᱭᱠᱟᱹᱣᱟ, ᱨᱟᱹᱥᱠᱟᱹᱧ ᱟᱹᱭᱠᱟᱹᱣᱟ᱾ ᱨᱟᱡᱽᱡᱚ ᱥᱚᱨᱠᱟᱨᱮ ᱮᱢᱟᱫᱤᱧᱟᱹ ᱢᱤᱫᱴᱮᱱ ᱮᱣᱟᱨᱰ᱾ ᱟᱪᱪᱷᱟ᱾ ᱱᱚᱜᱼᱚ ᱱᱚᱣᱟ ᱜᱮ ᱥᱮᱨᱮᱧ ᱥᱤᱨᱯᱟᱹ, ᱥᱤᱞᱯᱤ ᱦᱤᱥᱟᱹᱵ ᱛᱮ᱾ ᱥᱮᱨᱮᱧ ᱥᱤᱞᱯᱤ ᱦᱤᱥᱟᱹᱵ ᱛᱮ᱾ ᱢᱚᱡᱽ ᱥᱤᱞᱯᱤ ᱦᱤᱥᱟᱹᱵ ᱛᱮ᱾ ᱥᱤᱞᱯᱤ ᱦᱤᱥᱟᱹᱵ ᱛᱮ ᱡᱟᱦᱟᱸ ᱟᱢᱟᱜ ᱯᱟᱣᱱᱟ ᱠᱟᱱ ᱛᱟᱢᱟ᱾ ᱚᱠᱟᱴᱟᱜ ᱯᱟᱣᱱᱟ ᱧᱟᱢ ᱨᱮᱭᱟᱜ, ᱟᱨ ᱦᱚᱭᱛᱳ ᱫᱤᱥᱚᱢ ᱦᱚᱲᱟᱜ ᱥᱤᱨᱯᱟᱹ ᱢᱟ ᱢᱮᱱᱟᱜ ᱜᱮᱭᱟ᱾ ᱢᱮᱱᱟᱜ ᱜᱮ᱾ ᱫᱤᱥᱚᱢ ᱦᱚᱲ ᱴᱷᱮᱱ ᱠᱷᱚᱱᱤᱧ ᱧᱟᱢ ᱟᱠᱟᱫ ᱱᱚᱣᱟ ᱫᱚ, ᱢᱟᱱᱮ, ᱚᱠᱟᱨᱮ ᱱᱩᱱᱟᱹᱜ ᱡᱟᱭᱜᱟ ᱨᱤᱧ ᱪᱟᱞᱟᱣ ᱠᱟᱱᱟ ᱟᱨ ᱱᱚᱰᱮ ᱚᱱᱠᱟ ᱨᱮᱥᱯᱚᱱᱥ ᱤᱧ ᱧᱮᱞ ᱟᱠᱟᱫ᱾ ᱨᱩᱥᱤᱠᱟ ᱜᱟᱭᱱᱟᱦᱟᱨᱤ ᱠᱚᱴᱷᱮᱱ ᱟᱢᱟᱜ ᱥᱟᱸᱫᱮᱥ? ᱡᱟᱦᱟᱸᱭ ᱥᱤᱞᱯᱤ ᱠᱚ ᱦᱩᱭᱩᱜ ᱠᱟᱱᱟ, ᱩᱱᱠᱩ ᱡᱮᱢᱚᱱ ᱚᱱᱟ ᱱᱮᱥᱟ, ᱱᱚᱜᱼᱚ ᱱᱚᱣᱟ ᱠᱷᱚᱱ ᱛᱷᱚᱲᱟ ᱥᱟᱺᱜᱤᱧ ᱨᱮᱠᱚ ᱛᱟᱦᱮᱱ ᱢᱟ᱾ ᱟᱨ ᱡᱮᱴᱩᱠᱩ ᱥᱚᱢᱚᱭᱮ ᱧᱟᱢᱟ, ᱨᱮᱣᱟᱡᱽ ᱢᱟᱠᱚ, ᱮᱸᱰᱮᱠᱷᱟᱱ ᱜᱮ ᱵᱷᱟᱹᱜᱤ ᱥᱤᱞᱯᱤ ᱢᱮᱱᱛᱮ ᱩᱱᱤ ᱫᱚᱭ ᱵᱟᱪᱷᱟᱣ ᱟᱱᱮ᱾ ᱟᱨ ᱢᱚᱡᱽ ᱢᱚᱡᱽ ᱥᱮᱨᱮᱧ ᱠᱚ ᱵᱮᱱᱟᱣ ᱢᱟ᱾ ᱵᱮᱱᱟᱣ ᱢᱟ᱾ ᱦᱮᱸ, ᱟᱨ ᱫᱤᱥᱚᱢ ᱦᱚᱲ ᱞᱟᱹᱜᱤᱫ ᱠᱚ ᱮᱢ ᱢᱟ᱾ ᱮᱢ ᱢᱟ᱾ ᱦᱳᱭ, ᱱᱚᱣᱟ ᱜᱮ, ᱠᱟᱨᱚᱱ ᱟᱯᱱᱟᱨᱟᱜ ᱥᱚᱢᱟᱡᱽ ᱪᱮᱛᱟᱱ ᱨᱮ ᱟᱹᱰᱤ ᱢᱟᱨᱟᱝ ᱪᱤᱱᱛᱟᱹ ᱵᱷᱟᱵᱽᱱᱟ ᱛᱟᱦᱮᱱ ᱫᱚ ᱡᱟᱹᱨᱩᱲ ᱛᱟᱵᱚᱱ᱾ ᱨᱟᱢ ᱵᱟᱹᱵᱩ, ᱢᱩᱪᱟᱹᱫ ᱨᱮ ᱟᱨᱦᱚᱸ ᱡᱟᱦᱟᱸ ᱫᱚ ᱥᱟᱱᱛᱟᱲᱤ ᱟᱠᱷᱲᱟ ᱠᱷᱚᱱ ᱥᱮᱨᱮᱧ ᱩᱪᱷᱟᱹᱱ ᱟᱠᱟᱱᱟ᱾ ᱦᱮᱸ, ᱢᱤᱫᱴᱮᱱ ᱢᱮᱥᱮᱡᱽ ᱫᱚ ᱱᱤᱭᱟᱹ ᱜᱮ ᱤᱧᱟᱹᱜ, ᱢᱤᱫᱴᱮᱱ, ᱟᱵᱚ ᱫᱚᱵᱚᱱ ᱥᱟᱱᱛᱟᱲ ᱠᱟᱱᱟ, ᱢᱤᱫᱴᱮᱱ ᱟᱹᱰᱤ ᱢᱟᱨᱟᱝ ᱱᱚᱣᱟ ᱫᱚ ᱫᱩᱠ ᱥᱮᱞᱮᱫ ᱞᱟᱹᱭ ᱡᱟᱹᱦᱤᱨᱮᱫ ᱠᱟᱱᱟ, ᱵᱚᱞᱮ ᱟᱯᱱᱟᱨ ᱥᱟᱱᱛᱟᱲ ᱦᱩᱭ ᱠᱟᱛᱮᱫ ᱟᱯᱱᱟᱨᱟᱜ ᱜᱷᱟᱨᱚᱸᱡᱽ ᱨᱮ ᱥᱟᱱᱛᱟᱲᱤ ᱠᱟᱛᱷᱟ ᱵᱟᱵᱚᱱ ᱵᱮᱵᱚᱦᱟᱨᱟ, ᱜᱤᱫᱽᱨᱟᱹ ᱠᱚ ᱵᱟᱵᱚᱱ ᱪᱮᱫ ᱟᱠᱚᱣᱟ᱾ ᱱᱚᱣᱟ ᱪᱮᱛᱟᱱ ᱨᱮ ᱢᱤᱫᱴᱮᱱ ᱥᱮᱨᱮᱧ ᱤᱧ ᱥᱮᱨᱮᱧ ᱞᱮᱫᱟ, ᱵᱚᱞᱮ ᱚᱱᱟ ᱫᱚ ᱪᱮᱦᱟᱣ ᱵᱚᱱ ᱞᱟᱹᱜᱤᱫ ᱟᱹᱰᱤ ᱞᱟᱦᱟ ᱨᱮᱜᱤᱧ ᱫᱤᱥᱟᱹ ᱛᱤᱭᱳᱜ ᱞᱮᱫᱟ᱾ ᱚᱠᱟᱢ ᱥᱮᱨᱮᱧ ᱞᱮᱫᱟ, ᱚᱱᱟ ᱜᱮ ᱢᱟᱥᱮ ᱥᱮᱨᱮᱧ ᱟᱵᱚᱱ ᱢᱮ᱾ ᱦᱮᱸ, ᱪᱮᱫ ᱠᱟᱱᱟ, ᱚᱞᱚᱜ ᱯᱟᱲᱦᱟᱜ ᱵᱚᱱ ᱪᱮᱫ ᱮᱫ ᱠᱟᱱᱟ, ᱡᱟᱹᱛ ᱨᱮᱭᱟᱜ ᱚᱱᱟ ᱤᱭᱟᱹ ᱦᱤᱲᱤᱧᱮᱫ ᱠᱟᱱᱟ, ᱦᱤᱲᱤᱧᱮᱫ ᱠᱟᱱᱟ ᱵᱚᱱ᱾ ᱵᱟᱵᱚᱱ ᱪᱮᱥᱴᱟᱭᱮᱫ ᱠᱟᱱᱟ, ᱵᱟᱵᱚᱱ ᱠᱩᱨᱩᱢᱩᱴᱩᱭᱮᱫ ᱠᱟᱱᱟ᱾ ᱱᱤᱛ ᱦᱟᱹᱵᱤᱡ ᱱᱚᱝᱠᱟ ᱢᱮᱱᱟᱜ ᱵᱚᱱᱟ, ᱦᱚᱲ ᱠᱟᱱᱟ ᱵᱚᱱ, ᱴᱩᱰᱩ ᱠᱟᱱᱟ ᱵᱚᱱ, ᱢᱩᱨᱢᱩ ᱠᱟᱱᱟ ᱵᱚᱱ, ᱠᱤᱥᱠᱩ ᱠᱟᱱᱟ ᱵᱚᱱ, ᱢᱮᱱᱠᱷᱟᱱ ᱱᱚᱝᱠᱟᱱᱟᱜ ᱟᱹᱰᱤ ᱢᱟᱨᱟᱝ ᱫᱩᱠ ᱨᱮᱭᱟᱜ, ᱚᱱᱟ ᱤᱭᱟᱹ ᱛᱮᱜᱮ ᱢᱤᱫᱴᱮᱱᱤᱧ ᱥᱮᱨᱮᱧ ᱠᱟᱜᱼᱟ᱾ ᱡᱟᱱᱟᱢ ᱦᱚᱸᱭᱮᱢ ᱡᱟᱱᱟᱢᱮᱱᱟ, ᱦᱟᱨᱟ ᱦᱚᱸᱭᱮᱢ ᱦᱟᱨᱟᱭᱮᱱᱟ ᱵᱤᱴᱤ ᱨᱮ, ᱦᱚᱲ ᱛᱮᱫᱚ ᱵᱟᱝ ᱜᱮᱪᱚᱢ ᱨᱚᱲ, ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱭᱮᱢ ᱪᱮᱫ ᱠᱮᱫᱟ, ᱱᱟᱹᱠᱤᱞ ᱦᱚᱭᱮᱢ ᱦᱟᱢᱮᱴ ᱠᱮᱫᱟ ᱵᱤᱴᱤ ᱨᱮ, ᱦᱚᱲᱛᱮ ᱨᱚᱲ ᱫᱚ ᱪᱟᱭᱮᱢ ᱟᱹᱲᱤᱥᱚᱜ ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱫᱤᱥᱟᱹ ᱠᱤᱱ ᱢᱮ ᱱᱮᱸᱜᱟ ᱱᱟᱯᱟ, ᱫᱤᱥᱟᱹᱭ ᱛᱟᱢ ᱥᱮ ᱡᱟᱱᱟᱢ ᱯᱟᱹᱨᱥᱤ ᱵᱤᱴᱤ ᱨᱮ, ᱡᱟᱱᱟᱢ ᱯᱟᱹᱨᱥᱤ ᱛᱤᱥᱮᱢ ᱪᱮᱫᱟ ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱛᱤᱥᱮᱢ ᱪᱮᱫᱟ᱾ ᱟᱢ ᱧᱮᱞᱛᱮ ᱦᱚᱲ ᱠᱚ ᱞᱟᱸᱫᱟᱭ, ᱢᱮᱱᱟ ᱠᱚ ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱵᱟᱭ ᱵᱟᱰᱟᱭᱟ᱾ ᱟᱢ ᱧᱮᱞᱛᱮ ᱦᱚᱲ ᱠᱚ ᱞᱟᱸᱫᱟᱭ, ᱢᱮᱱᱟ ᱠᱚ ᱯᱮᱴᱮᱡ ᱠᱟᱱᱟᱭ ᱵᱤᱴᱤ ᱨᱮ, ᱡᱟᱱᱟᱢ ᱯᱟᱹᱨᱥᱤ ᱵᱟᱭ ᱵᱟᱰᱟᱭᱟ ᱢᱟᱹᱭ ᱠᱟᱹᱯᱩᱨ ᱢᱩᱞᱤ, ᱡᱟᱱᱟᱢ ᱯᱟᱹᱨᱥᱤ ᱵᱟᱭ ᱵᱟᱰᱟᱭᱟ᱾ ᱦᱮᱸ, ᱟᱨ ᱚᱠᱟᱧ ᱥᱮᱨᱮᱧ ᱠᱟᱜ, ᱚᱱᱟ ᱫᱚ ᱫᱤᱥᱚᱢ ᱦᱚᱲ ᱠᱚ ᱧᱮᱞᱮᱫ ᱠᱟᱱᱟ᱾ ᱟᱠᱚᱣᱟᱜ ᱚᱱᱛᱚᱨ ᱨᱮᱱᱟᱜ ᱠᱟᱛᱷᱟ ᱡᱟᱦᱟᱸ ᱠᱚ ᱧᱮᱞ ᱮᱫᱟ᱾ ᱟᱨ ᱱᱚᱣᱟ ᱥᱮᱨᱮᱧ ᱫᱚ ᱪᱮᱫ, ᱡᱟᱦᱟᱸ ᱨᱮᱜᱮ ᱥᱴᱮᱡᱽ ᱯᱨᱳᱜᱨᱟᱢ ᱤᱧ ᱪᱟᱞᱟᱜᱼᱟ ᱱᱮ, ᱚᱸᱰᱮ ᱜᱮᱠᱚ ᱱᱮᱦᱚᱨᱤᱧᱟ, "ᱢᱟ ᱵᱟᱹᱵᱩ, ᱱᱚᱣᱟ ᱥᱮᱨᱮᱧ ᱯᱩᱭᱞᱩ ᱥᱮᱨᱮᱧ ᱢᱮ ᱱᱚᱣᱟ᱾" ᱦᱮᱸ, ᱢᱟᱱᱚᱛᱟᱱ ᱠᱤᱥᱠᱩ, ᱛᱮᱦᱮᱧ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱥᱮᱨᱮᱧ ᱨᱮᱱᱟᱜ ᱠᱟᱛᱷᱟ, ᱡᱤᱭᱚᱱ ᱨᱮᱱᱟᱜ ᱠᱟᱛᱷᱟ, ᱱᱚᱣᱟ ᱠᱚ ᱛᱮᱦᱮᱧ ᱮᱢ ᱞᱟᱹᱭ ᱥᱚᱫᱚᱨᱟᱱ ᱵᱚᱱᱟ᱾ ᱟᱞᱮ ᱯᱟᱦᱴᱟ ᱠᱷᱚᱱ ᱟᱭᱢᱟ ᱚᱥᱟᱢᱵᱷᱮᱲ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱦᱮᱸ, ᱤᱧ ᱥᱮᱫ ᱠᱷᱚᱱ ᱦᱚᱸ ᱟᱹᱰᱤ ᱟᱹᱰᱤ ᱩᱛᱟᱹᱨ ᱫᱩᱞᱟᱹᱲ ᱡᱚᱦᱟᱨᱤᱧ ᱫᱚᱦᱚ ᱦᱚᱴᱚ ᱟᱯᱮ ᱠᱟᱱᱟ᱾ ᱱᱚᱝᱠᱟᱱᱟᱜ ᱟᱹᱛ ᱯᱮ ᱮᱢᱟᱫᱤᱧᱟᱹ, ᱱᱚᱝᱠᱟᱱᱟᱜ ᱨᱚᱲ ᱨᱮᱭᱟᱜ ᱫᱟᱣ ᱤᱧ ᱧᱟᱢ ᱠᱮᱫᱟ, ᱚᱱᱟ ᱞᱟᱹᱜᱤᱫ ᱛᱮ ᱟᱯᱮ ᱠᱚᱦᱚᱸ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱡᱚᱦᱟᱨ᱾ ᱡᱟᱱᱟᱢ ᱦᱚᱭᱮᱢ ᱡᱟᱱᱟᱢᱮᱱᱟ, ᱦᱟᱨᱟ ᱦᱚᱭᱮᱢ ᱦᱟᱨᱟᱭᱮᱱᱟ ᱵᱤᱴᱤ ᱨᱮ, ᱦᱚᱲ ᱛᱮᱫᱚ ᱵᱟᱝ ᱜᱮᱪᱚᱢ ᱨᱚᱲ ᱢᱟᱹᱭ ᱠᱟᱹᱯᱩᱨ ᱢᱩᱞᱤ, ᱦᱚᱲ ᱛᱮᱫᱚ ᱵᱟᱝ ᱜᱮᱪᱚᱢ ᱨᱚᱲ᱾ ᱚᱞᱚᱜ ᱦᱚᱭᱮᱢ ᱪᱮᱫ ᱠᱮᱫᱟ, ᱱᱟᱹᱠᱤᱞ ᱦᱚᱭᱮᱢ ᱦᱟᱢᱮᱴ ᱠᱮᱫᱟ ᱵᱤᱴᱤ ᱨᱮ, ᱦᱚᱲᱛᱮ ᱨᱚᱲ ᱫᱚ ᱪᱟᱭᱮᱢ ᱟᱹᱲᱤᱥᱚᱜ, ᱢᱟᱹᱭ ᱠᱟᱹᱯᱩᱨ ᱢᱩᱞᱤ, ᱦᱚᱲᱛᱮ ᱨᱚᱲ ᱫᱚ ᱪᱟᱭᱮᱢ ᱟᱹᱲᱤᱥᱚᱜ᱾ ᱥᱮᱨᱮᱧ ᱨᱩᱥᱤᱠᱟ ᱨᱟᱢ ᱠᱤᱥᱠᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱵᱚᱱ ᱵᱟᱥᱠᱮ᱾ ᱟᱨ ᱱᱤᱭᱟᱹ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾